ᱴᱷᱤᱠ ᱜᱮᱭᱟ, ᱦᱳᱭ, ᱚᱱᱟ ᱠᱚ ᱠᱟᱛᱷᱟ ᱦᱚᱸ ᱤᱧ ᱨᱚᱲ ᱨᱟᱠᱟᱵ ᱠᱟᱫᱟ ᱟᱭᱢᱟ ᱡᱟᱭᱜᱟ ᱨᱮᱜᱮ, ᱡᱮ ᱩᱱᱤ ᱯᱩᱡᱟᱹᱭᱮᱫᱟ, ᱫᱩᱨᱜᱟᱹ ᱯᱩᱡᱟᱹᱭᱮᱫᱟᱭ ᱥᱮ ᱞᱚᱠᱠᱷᱤ ᱯᱩᱡᱟᱹᱭᱮᱫᱟ, ᱡᱟᱦᱟᱱᱟᱜ ᱜᱮ ᱯᱩᱡᱟᱹ, ᱚᱱᱟ ᱫᱚ ᱠᱤᱱᱛᱩ ᱥᱟᱱᱛᱟᱲᱟᱜ ᱵᱟᱝ ᱠᱟᱱᱟ, ᱱᱤᱭᱟᱹ ᱟᱹᱰᱤ ᱥᱯᱚᱥᱴᱚ ᱛᱮᱵᱚᱱ ᱵᱟᱲᱟᱭᱮᱫᱟ᱾ ᱮᱠᱤ ᱵᱷᱟᱵᱮ ᱡᱚᱠᱷᱚᱱ ᱟᱵᱚ ᱡᱟᱦᱟᱸᱭ ᱠᱚ ᱤᱥᱟᱹᱭ ᱠᱟᱱ, ᱩᱱᱤ ᱡᱚᱠᱷᱚᱱ ᱵᱚᱲᱚ ᱫᱤᱱᱮ ᱠᱚᱨᱟᱣ ᱮᱫᱟ, ᱤᱥᱴᱟᱨᱮ ᱠᱚᱨᱟᱣ ᱮᱫᱟ, ᱛᱚᱠᱷᱚᱱ ᱚᱱᱟ ᱫᱚ ᱥᱟᱱᱛᱟᱲᱟᱜ ᱫᱚ ᱵᱟᱝ ᱠᱟᱱᱟ᱾ ᱱᱤᱭᱟᱹ ᱡᱤᱱᱤᱥ ᱦᱚᱭᱛᱚ ᱮᱠᱤ ᱜᱮᱭᱟ, ᱵᱟᱱᱟᱨ ᱡᱤᱱᱤᱥ ᱜᱮ ᱟᱵᱚᱣᱟᱜ ᱫᱚ ᱵᱟᱝ ᱠᱟᱱᱟ, ᱠᱤᱱᱛᱩ ᱠᱚ ᱠᱚᱨᱟᱣ ᱮᱫᱟ, ᱥᱮ ᱪᱮᱫ ᱞᱮᱠᱟ? ᱢᱟᱱᱮ ᱱᱚᱜᱼᱚ ᱱᱚᱣᱟ ᱡᱟᱭᱜᱟ ᱨᱮᱜᱮ ᱤᱧ ᱫᱚᱧ ᱵᱚᱞᱮᱧ ᱢᱮᱱᱫᱟ ᱡᱮ ᱟᱵᱚ ᱛᱮᱦᱮᱧ ᱟᱭᱢᱟ ᱚᱠᱛᱮ ᱨᱮᱵᱚ ᱢᱮᱱᱫᱟ ᱡᱮ ᱦᱟᱱᱠᱩ ᱫᱚᱠᱚ ᱥᱟᱱᱛᱟᱞ ᱠᱟᱱᱟ, ᱱᱩᱠᱩ ᱫᱚᱠᱚ ᱵᱟᱝ ᱠᱟᱱᱟ᱾ ᱛᱟᱨᱯᱚᱨᱮ ᱦᱩᱭᱩᱜ ᱠᱟᱱᱟ, ᱱᱤᱛᱚᱜ ᱟᱵᱚ ᱡᱩᱫᱤ ᱵᱚ ᱢᱮᱱ ᱞᱮᱠᱷᱟᱡ, ᱤᱧ ᱚᱠᱟᱴᱟᱜ ᱛᱷᱚᱲᱟᱧ ᱚᱵᱡᱟᱨᱵᱷᱮᱥᱚᱱ ᱫᱟ, ᱤᱱᱰᱤᱭᱟ ᱨᱮᱫᱚ ᱫᱷᱚᱨᱢᱚ ᱠᱳᱰ ᱱᱤᱭᱮ ᱢᱤᱫᱴᱮᱱ ᱢᱩᱵᱷᱢᱮᱱᱴ ᱦᱩᱭᱩᱜ ᱠᱟᱱᱟ᱾ ᱟᱨ ᱚᱸᱰᱮ ᱫᱚ ᱟᱫᱚᱢ ᱦᱚᱲ ᱫᱚ ᱥᱟᱹᱨᱤ ᱫᱷᱚᱨᱚᱢ ᱠᱳᱰ, ᱟᱫᱚᱢ ᱦᱚᱲ ᱫᱚ ᱥᱟᱨᱱᱟ ᱫᱷᱚᱨᱚᱢ ᱠᱳᱰ, ᱟᱫᱚᱢ ᱦᱚᱲ ᱫᱚ ᱟᱨᱦᱚᱸ ᱠᱚ ᱢᱮᱱᱫᱟ ᱡᱮ ᱟᱞᱮ ᱫᱚᱞᱮ ᱵᱤᱫᱤᱱ ᱠᱟᱱᱟ᱾ ᱟᱫᱚ ᱱᱚᱜᱼᱚ ᱱᱚᱣᱟ ᱠᱚ ᱡᱟᱭᱜᱟ ᱨᱮ ᱟᱥᱚᱞᱮ ᱟᱵᱚ, ᱢᱟᱱᱮ, ᱤᱧ ᱫᱚ ᱵᱟᱹᱧ ᱵᱟᱲᱟᱭᱟ, ᱡᱟᱦᱟᱸᱭ ᱡᱩᱫᱤ ᱵᱚ ᱵᱟᱲᱟᱭ ᱠᱷᱟᱡ ᱡᱮ ᱟᱵᱚ ᱫᱚ ᱚᱠᱟᱴᱟᱜ ᱟᱥᱚᱞ ᱵᱚ ᱯᱟᱸᱡᱟᱭᱮᱫᱟ, ᱚᱠᱟᱴᱟᱜ ᱫᱷᱚᱨᱚᱢ ᱨᱮᱱ ᱟᱵᱚ ᱫᱚ ᱠᱟᱱᱟ ᱵᱚ᱾ ᱡᱩᱫᱤ ᱟᱵᱚ ᱱᱤᱛ ᱡᱩᱫᱤ ᱵᱚ ᱢᱮᱱᱠᱷᱟᱱ ᱡᱮ ᱱᱚᱜᱼᱚᱭ ᱛᱷᱚᱲᱟ ᱚᱠᱟᱴᱟᱜ ᱤᱧ ᱢᱮᱱ ᱠᱮᱫ ᱡᱮ ᱥᱟᱹᱨᱤ ᱫᱷᱚᱨᱚᱢ ᱡᱩᱫᱤ ᱵᱚ ᱢᱮᱱ ᱠᱷᱟᱡ ᱮᱠᱮᱱ 7.28% ᱱᱩᱠᱩ ᱠᱟᱱᱟ ᱠᱚ, ᱛᱟᱦᱞᱮ ᱩᱱᱠᱩ ᱵᱟᱹᱠᱤ ᱫᱚᱠᱚ ᱥᱟᱱᱛᱟᱞ ᱠᱟᱱᱟ ᱥᱮ ᱵᱟᱝ? ᱴᱷᱤᱠ ᱜᱮᱭᱟ? ᱱᱤᱛ ᱡᱩᱫᱤ ᱟᱵᱚ ᱚᱱᱛᱮ ᱛᱮᱵᱚ ᱢᱮᱱ ᱠᱷᱟᱱ, ᱟᱨᱦᱚᱸ ᱡᱩᱫᱤ ᱱᱤᱛ ᱵᱚ ᱢᱮᱱ ᱠᱷᱟᱡ, ᱪᱤᱞᱤ, ᱥᱟᱨᱱᱟ ᱫᱷᱚᱨᱚᱢ 23 ᱯᱚᱭᱮᱱᱴ, ᱢᱟᱱᱮ ᱩᱱᱠᱩ ᱠᱟᱱᱟ ᱠᱚ 23, ᱛᱟᱦᱞᱮ ᱵᱟᱹᱠᱤ ᱫᱚᱠᱚ ᱥᱟᱱᱛᱟᱞ ᱠᱟᱱᱟ ᱥᱮ ᱵᱟᱝ? ᱟᱫᱚ ᱱᱚᱜᱼᱚ ᱱᱚᱣᱟ ᱡᱟᱭᱜᱟ ᱨᱮ ᱦᱩᱭᱩᱜ ᱠᱟᱱᱟ, ᱟᱥᱚᱞᱮ ᱡᱚᱠᱷᱚᱱ ᱱᱚᱣᱟ ᱫᱚ ᱚᱥᱤᱠᱟᱨ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱢ ᱡᱚᱠᱷᱚᱱ ᱦᱟᱱᱟ ᱢᱤᱫᱴᱮᱱ ᱡᱟᱭᱜᱟ ᱨᱮ ᱵᱟᱢ ᱛᱟᱦᱮᱱᱟ, ᱟᱢᱟᱜ ᱛᱚᱠᱷᱚᱱ ᱧᱮᱞᱚᱜᱚᱜ ᱠᱟᱱᱟ ᱱᱚᱣᱟ ᱨᱮᱭᱟᱜ ᱢᱤᱫᱴᱮᱡ ᱤᱯᱷᱮᱠᱴ ᱫᱚ ᱢᱮᱱᱟᱜ ᱜᱮᱭᱟ᱾ ᱱᱚᱣᱟ ᱚᱥᱤᱠᱟᱨ ᱨᱮᱭᱟᱜ ᱠᱟᱛᱷᱟ ᱫᱚ ᱢᱟᱱᱮ ᱚᱠᱚᱭ ᱦᱚᱸ ᱵᱟᱭ ᱚᱥᱤᱠᱟᱨ ᱫᱟᱲᱮᱭᱟᱜᱼᱟ᱾ ᱤᱯᱷᱮᱠᱴ ᱫᱚ ᱢᱟᱱᱮ ᱤᱯᱷᱮᱠᱴ ᱥᱮ ᱯᱨᱚᱵᱷᱟᱵᱽ ᱫᱚ ᱢᱮᱱᱟᱜ ᱜᱮᱭᱟ ᱛᱷᱚᱲᱟ ᱫᱚ᱾ ᱟᱫᱚ ᱱᱚᱜᱼᱚ ᱱᱚᱣᱟ ᱡᱟᱭᱜᱟ ᱨᱮ ᱡᱩᱫᱤ ᱵᱚ ᱢᱮᱱ ᱠᱷᱟᱡ ᱟᱵᱚ ᱫᱚᱵᱚ ᱠᱚᱱᱵᱷᱟᱨᱥᱚᱱ ᱥᱮ ᱫᱷᱚᱨᱢᱟᱱᱛᱚᱨ ᱠᱟᱱᱟ᱾ ᱟᱨ ᱱᱚᱣᱟ ᱡᱟᱭᱜᱟ ᱨᱮ ᱮᱠᱮᱵᱟᱨᱮ ᱡᱚᱛᱚ ᱜᱮ ᱴᱷᱤᱠ ᱛᱟᱦᱮᱱᱟ, ᱟᱥᱚᱞᱮ ᱡᱚᱛᱚ ᱫᱚ ᱴᱷᱤᱠ ᱫᱚ ᱵᱟᱝ ᱛᱟᱦᱮᱱᱟ, ᱛᱷᱚᱲᱟ ᱜᱟᱱ ᱵᱚᱫᱚᱞ ᱫᱚ ᱢᱮᱱᱟᱜᱼᱟ᱾ ᱚᱱᱮ ᱢᱤᱫᱴᱮᱡ ᱮᱠᱡᱟᱢᱯᱚᱞ ᱤᱧ ᱢᱮᱱ ᱠᱮᱫᱟ, ᱡᱚᱠᱷᱚᱱ ᱦᱤᱱᱫᱩ ᱫᱷᱚᱨᱚᱢ ᱡᱟᱦᱟᱸᱭᱮ ᱯᱟᱹᱛᱭᱟᱹᱜᱼᱟ ᱥᱮ ᱤᱥᱟᱹᱭ ᱫᱷᱚᱨᱚᱢ ᱡᱟᱦᱟᱸᱭᱮ ᱯᱟᱹᱛᱭᱟᱹᱜᱼᱟ, ᱩᱱᱤ ᱦᱚᱸ ᱚᱸᱰᱮ ᱛᱷᱚᱲᱟ ᱜᱟᱱᱮ ᱵᱟᱣᱩᱱᱰᱚᱜ ᱠᱟᱱᱟ, ᱡᱮ ᱛᱚᱠᱷᱚᱱ ᱫᱚ ᱯᱩᱡᱟᱹ ᱞᱟᱜᱟᱣᱟᱭ ᱠᱟᱱᱟ, ᱥᱮ ᱧᱮᱞᱚᱜᱚᱜ ᱠᱟᱱᱟ ᱩᱱᱤ ᱫᱚ ᱤᱥᱟᱹᱭ ᱦᱚᱲᱟᱜ ᱚᱠᱟᱴᱟᱜ ᱵᱤᱥᱚᱭ ᱢᱮᱱᱟᱜᱼᱟ, ᱚᱱᱟ ᱢᱟᱱᱟᱣ ᱜᱟᱱᱟᱣ ᱞᱟᱜᱟᱣᱟᱭ ᱠᱟᱱᱟ᱾ ᱟᱫᱚ ᱱᱚᱜᱼᱚᱭ ᱡᱮ ᱮᱠ ᱮᱠ ᱡᱚᱱ ᱦᱚᱲ ᱮᱠ ᱮᱠ ᱨᱚᱠᱚᱢ ᱵᱚᱱ ᱢᱟᱱᱟᱣ ᱮᱫᱟ, ᱛᱟᱦᱞᱮ ᱱᱤᱭᱟᱹ ᱡᱟᱭᱜᱟ ᱨᱮ ᱛᱚ ᱡᱟᱹᱛᱤᱜᱚᱛᱚ ᱟᱵᱚᱣᱟᱜ ᱤᱭᱟᱹ ᱛᱚ ᱵᱤᱵᱷᱟᱡᱚᱱ ᱛᱚ ᱛᱮᱭᱟᱨᱚᱜ ᱠᱟᱱ ᱛᱟᱵᱚᱱᱟ᱾ ᱡᱚᱠᱷᱚᱱ ᱚᱠᱚᱭ ᱤᱥᱟᱹᱭᱚᱜ ᱠᱟᱱᱟ, ᱛᱚᱠᱷᱚᱱ ᱩᱱᱤ ᱟᱭᱟᱜ ᱩᱛᱥᱚᱵ, ᱡᱚᱛᱚ ᱦᱚᱲ ᱵᱚᱱ ᱵᱟᱲᱟᱭᱟ ᱥᱟᱱᱛᱟᱲᱟᱜ ᱩᱛᱥᱚᱵ ᱠᱟᱱᱟ ᱵᱟᱦᱟ, ᱥᱚᱦᱨᱟᱭ, ᱮᱨᱚᱜ, ᱱᱤᱭᱟᱹ ᱠᱚ ᱠᱟᱱᱟ᱾ ᱡᱚᱠᱷᱚᱱ ᱫᱷᱚᱨᱚᱢᱮ ᱵᱚᱫᱚᱞ ᱫᱟ, ᱤᱥᱟᱹᱭᱚᱜ ᱠᱟᱱᱟᱭ, ᱩᱱᱤ ᱟᱨ ᱚᱱᱟ ᱵᱟᱭ ᱢᱟᱱᱟᱣ ᱫᱟ᱾ ᱡᱚᱠᱷᱚᱱ ᱦᱤᱱᱫᱩᱜ ᱠᱟᱱᱟᱭ, ᱛᱚᱠᱷᱚᱱ ᱩᱱᱤ ᱫᱩᱨᱜᱟ ᱯᱩᱡᱟ, ᱞᱚᱠᱠᱷᱤ ᱯᱩᱡᱟ ᱱᱤᱭᱟᱹ ᱠᱚᱭ ᱠᱚᱨᱟᱣ ᱫᱟ᱾ ᱥᱮ ᱚᱠᱚᱭ ᱢᱩᱥᱞᱟᱹᱜ ᱠᱟᱱᱟ, ᱛᱚᱠᱷᱚᱱ ᱤᱫ ᱮ ᱠᱚᱨᱟᱣ ᱫᱟ᱾ ᱛᱚ ᱱᱚᱜᱼᱚᱭ ᱡᱮ ᱱᱤᱡᱮᱨᱟᱜ ᱩᱛᱥᱚᱵ ᱠᱷᱚᱡ ᱢᱤᱫ ᱦᱚᱲᱮ ᱪᱟᱞᱟᱜ ᱠᱟᱱ, ᱩᱛᱥᱚᱵ ᱛᱟᱦᱮᱱ ᱛᱩᱞᱩᱡ, ᱛᱟᱦᱞᱮ ᱩᱱᱤᱭᱟᱜ ᱡᱟᱹᱛᱤ ᱥᱟᱝᱥᱠᱨᱤᱛᱤᱠ ᱡᱟᱭᱜᱟ ᱨᱮ ᱜᱩᱨᱩᱛᱛᱚᱯᱩᱨᱱᱚ ᱯᱟᱨᱴ ᱫᱚ ᱩᱱᱤ ᱚᱪᱚᱜ ᱫᱟ᱾ ᱟᱭᱟᱜ ᱩᱛᱥᱚᱵ ᱜᱮᱛᱚ ᱩᱱᱤᱭᱟᱜ ᱵᱟᱝ ᱛᱟᱦᱮᱸ ᱠᱟᱱ ᱛᱟᱭᱟ᱾ ᱱᱤᱭᱟᱹ ᱫᱚ ᱩᱱᱤᱭᱟᱜ ᱡᱟᱹᱛᱤᱜᱚᱛᱚ ᱯᱚᱨᱤᱪᱚᱭ ᱨᱮ ᱥᱚᱝᱠᱚᱴ ᱵᱟᱭ ᱛᱮᱭᱟᱨ ᱫᱟ ᱥᱮ ᱵᱟᱭ ᱚᱪᱚᱜ ᱫᱮᱭᱟ, ᱡᱟᱹᱛᱤ ᱯᱚᱨᱤᱪᱚᱭ ᱨᱮᱱᱟᱜ ᱡᱟᱭᱜᱟ ᱨᱮ ᱵᱟᱭ ᱠᱟᱹᱴᱤᱡ ᱫᱮᱭᱟ? ᱱᱚᱜᱼᱚ ᱱᱚᱣᱟ ᱡᱟᱭᱜᱟ ᱨᱮᱜᱮ ᱵᱟᱨ ᱵᱟᱨ ᱤᱧ ᱫᱚᱧ ᱚᱠᱟᱴᱟᱜ ᱤᱧ ᱢᱮᱱ ᱦᱚᱪᱚᱭᱮᱫᱟ ᱡᱮ ᱡᱟᱹᱛᱤ ᱫᱚ ᱢᱤᱫ ᱛᱟᱵᱚᱱ ᱟᱨ ᱟᱵᱚᱣᱟᱜ ᱥᱚᱝᱥᱠᱨᱤᱛᱤ ᱫᱚ ᱟᱞᱟᱫᱟ ᱵᱤᱥᱚᱭ ᱠᱟᱱ ᱛᱟᱵᱚᱱᱟ᱾ ᱟᱵᱚᱣᱟᱜ ᱡᱟᱹᱛᱤ ᱫᱚ ᱟᱵᱚ ᱫᱚ ᱡᱟᱱᱟᱢ ᱠᱷᱚᱡ ᱜᱮᱵᱚ ᱧᱟᱢ ᱟᱠᱟᱫᱟ, ᱴᱷᱤᱠ ᱜᱮᱭᱟ? ᱱᱤᱛ ᱡᱩᱫᱤ ᱚᱱᱮᱧ ᱢᱮᱱᱫᱟ ᱥᱟᱱᱛᱟᱞ ᱠᱷᱚᱡ ᱚᱠᱚᱭ ᱥᱟᱱᱛᱟᱞᱮ ᱦᱚᱯᱚᱱᱚᱜᱼᱟ, ᱩᱱᱤ ᱫᱚ ᱥᱟᱱᱛᱟᱞ ᱜᱮ, ᱩᱱᱤ ᱫᱚ ᱡᱟᱹᱛᱤ ᱦᱤᱥᱟᱹᱵ ᱫᱚᱭ ᱛᱟᱦᱮᱱᱟ᱾ ᱟᱭᱟᱜ ᱚᱠᱟᱴᱟᱜ ᱫᱷᱚᱨᱚᱢ ᱠᱟᱱ ᱛᱟᱭᱟ, ᱚᱱᱟ ᱫᱷᱚᱨᱚᱢ ᱛᱮᱫᱚ ᱩᱱᱤ ᱫᱚ ᱵᱟᱭ ᱞᱮᱠᱷᱟᱜᱼᱟ᱾ ᱞᱮᱠᱷᱟᱜ ᱟᱭ ᱛᱚᱠᱷᱚᱱ ᱡᱚᱠᱷᱚᱱ ᱠᱚ ᱵᱷᱟᱜᱽ ᱠᱚᱣᱟ᱾ ᱱᱤᱛ ᱫᱚ ᱦᱩᱭᱩᱜ ᱠᱟᱱᱟ, ᱡᱚᱠᱷᱚᱱ ᱵᱷᱟᱜᱽ ᱵᱚᱞᱛᱮ ᱫᱚ ᱮᱱᱟᱱ ᱨᱮ ᱢᱮᱱ ᱠᱤᱫᱟᱹᱧ, ᱡᱚᱠᱷᱚᱱ ᱟᱭᱢᱟ ᱥᱚᱢᱚᱥᱴᱤᱜᱚᱛᱚ ᱟᱹᱫᱤᱵᱟᱹᱥᱤ ᱠᱚ ᱢᱮᱱᱫᱟ, ᱛᱚᱠᱷᱚᱱ ᱫᱚᱠᱚ ᱢᱮᱱᱫᱟ ᱱᱩᱠᱩ ᱫᱚ ᱥᱟᱶᱛᱟᱞ ᱥᱚᱢᱯᱨᱚᱫᱟᱭ ᱨᱮᱱ ᱠᱟᱱᱟ ᱠᱚ᱾ ᱚᱱᱠᱟ ᱞᱮᱠᱟ ᱡᱚᱠᱷᱚᱱ ᱫᱷᱚᱨᱚᱢ ᱨᱮᱠᱚ ᱢᱤᱫ ᱥᱚᱢᱚᱥᱴᱤᱜᱚᱛᱚᱜ ᱟᱠᱚ, ᱩᱱ ᱥᱚᱢᱚᱭ ᱫᱚᱠᱚ ᱢᱮᱱᱟ ᱡᱮ ᱱᱩᱠᱩ ᱫᱚ ᱤᱥᱟᱹᱭ, ᱢᱟᱱᱮ ᱠᱷᱨᱤᱥᱴᱟᱱ ᱥᱚᱢᱯᱨᱚᱫᱟᱭ, ᱥᱮ ᱱᱩᱠᱩ ᱫᱚ ᱢᱩᱥᱞᱤᱢ ᱥᱚᱢᱯᱨᱚᱫᱟᱭ, ᱥᱮ ᱱᱩᱠᱩ ᱫᱚ ᱦᱤᱱᱫᱩ ᱥᱚᱢᱯᱨᱚᱫᱟᱭ ᱨᱮᱱ ᱦᱚᱲ ᱠᱟᱱᱟ ᱠᱚ᱾ ᱟᱫᱟᱨᱣᱟᱭᱤᱡ ᱧᱮᱞᱚᱜ ᱠᱟᱱᱟ ᱵᱟᱝᱞᱟᱫᱮᱥ ᱨᱮᱦᱚᱸ ᱡᱩᱫᱤ ᱵᱚ ᱢᱮᱱ ᱞᱮᱠᱷᱟᱡ ᱵᱟᱝᱜᱟᱞᱤ, ᱵᱟᱝ ᱫᱚ ᱤᱥᱟᱹᱭ ᱠᱟᱱᱟᱭ, ᱵᱟᱝ ᱫᱚᱭ ᱪᱤᱞᱤ ᱠᱚ ᱢᱮᱛᱟ ᱠᱚᱣᱟ, ᱦᱤᱱᱫᱩ ᱠᱟᱱᱟᱭ, ᱵᱟᱝ ᱫᱚ ᱢᱩᱥᱞᱟᱹ ᱠᱟᱱᱟᱭ᱾ ᱟᱫᱚ ᱱᱚᱜᱼᱚ ᱱᱚᱣᱟ ᱡᱟᱭᱜᱟ ᱨᱮ ᱦᱩᱭᱩᱜ ᱠᱟᱱᱟ ᱵᱤᱥᱚᱭ ᱫᱚ ᱡᱚᱛᱚ ᱠᱷᱚᱡ ᱡᱮ, ᱟᱪᱪᱷᱟ, ᱵᱟᱨ ᱵᱟᱨ ᱚᱠᱟᱴᱟᱜ ᱤᱧ ᱢᱮᱱ ᱦᱚᱪᱚᱭᱮᱫᱟ, ᱫᱷᱚᱨᱚᱢ ᱟᱨ ᱤᱭᱟᱹ ᱫᱚ ᱡᱩᱫᱟᱹ ᱡᱤᱱᱤᱥ ᱠᱟᱱᱟ᱾ ᱱᱚᱜᱼᱚ ᱱᱚᱣᱟ ᱡᱟᱭᱜᱟ ᱨᱮᱜᱮ ᱢᱤᱫᱴᱮᱱ ᱵᱩᱡᱷᱟᱹᱣ ᱨᱮᱭᱟᱜ ᱵᱤᱥᱚᱭ ᱫᱚ ᱦᱩᱭᱩᱜ ᱠᱟᱱᱟ, ᱡᱟᱹᱛᱤ ᱟᱨ ᱟᱵᱚᱣᱟᱜ ᱥᱚᱝᱥᱠᱨᱤᱛᱤ ᱥᱮ ᱳᱭᱛᱤᱡᱽᱡᱚ ᱫᱚ ᱟᱞᱟᱫᱟ, ᱢᱟᱱᱮ ᱰᱤᱯᱷᱟᱨᱮᱱᱥ ᱜᱮ ᱛᱟᱵᱚᱱᱟ᱾ ᱟᱪᱪᱷᱟ, ᱱᱚᱰᱮ ᱮᱱᱟᱱ ᱟᱢ ᱜᱮᱢ ᱞᱟᱹᱭ ᱠᱮᱫ ᱛᱟᱵᱚᱱᱟ ᱡᱮ ᱡᱟᱹᱛᱤ ᱨᱮᱱᱟᱜ ᱪᱮᱫᱟᱜ ᱵᱚᱱ ᱥᱟᱱᱛᱟᱞ ᱠᱟᱱᱟ, ᱱᱤᱭᱟᱹ ᱠᱷᱮᱛᱨᱮ ᱢᱤᱫ ᱡᱟᱭᱜᱟ ᱨᱮ ᱥᱚᱝᱥᱠᱨᱤᱛᱤ ᱨᱮᱱᱟᱜ ᱠᱟᱛᱷᱟ ᱦᱚᱸᱢ ᱟᱹᱜᱩ ᱠᱮᱫ ᱛᱟᱵᱚᱱᱟ᱾ ᱡᱮ ᱥᱚᱝᱥᱠᱨᱤᱛᱤ ᱢᱮᱱᱟᱜ ᱛᱟᱵᱚᱱᱟ ᱥᱚᱛᱚᱱᱛᱨᱚ ᱠᱤᱪᱷᱩ, ᱚᱱᱟ ᱠᱚ ᱠᱟᱨᱚᱱ ᱛᱮᱜᱮ ᱟᱵᱚ ᱵᱚᱱ ᱥᱟᱱᱛᱟᱞ ᱠᱟᱱᱟ᱾ ᱛᱟᱦᱞᱮ ᱚᱱᱟ ᱯᱨᱮᱠᱠᱷᱤᱛ ᱛᱮᱜᱮ ᱱᱚᱰᱮ ᱟᱨ ᱢᱤᱫᱴᱮᱡ ᱠᱩᱞᱤᱭᱟᱜ ᱛᱟᱦᱞᱮ, ᱛᱟᱦᱞᱮ ᱟᱵᱚᱣᱟᱜ ᱩᱛᱥᱚᱵ ᱠᱚ, ᱱᱤᱭᱟᱹ ᱠᱚᱫᱚ ᱟᱵᱚᱣᱟᱜ ᱫᱚ ᱪᱮᱫ ᱠᱟᱱ ᱛᱟᱵᱚᱱᱟ? ᱫᱷᱚᱨᱚᱢ ᱠᱟᱱ ᱛᱟᱵᱚᱱᱟ ᱥᱮ ᱥᱚᱝᱥᱠᱨᱤᱛᱤ ᱠᱟᱱ ᱛᱟᱵᱚᱱᱟ? ᱟᱵᱚᱣᱟᱜ ᱩᱛᱥᱚᱵ ᱫᱚ ᱥᱚᱝᱥᱠᱨᱤᱛᱤ ᱠᱟᱱᱟ, ᱫᱷᱚᱨᱚᱢ ᱫᱚ ᱵᱟᱝ ᱠᱟᱱᱟ᱾ ᱛᱟᱦᱞᱮ ᱡᱩᱫᱤ ᱩᱛᱥᱚᱵ ᱡᱩᱫᱤ ᱟᱵᱚᱣᱟᱜ ᱥᱚᱝᱥᱠᱨᱤᱛᱤ ᱠᱟᱱ ᱛᱟᱵᱚᱱ ᱠᱷᱟᱡ, ᱛᱟᱦᱞᱮ ᱩᱛᱥᱚᱵ ᱢᱟᱱᱟᱣ ᱥᱚᱢᱚᱭ ᱡᱮ ᱯᱷᱤᱞᱳᱥᱚᱯᱷᱤ ᱢᱮᱱᱟᱜ, ᱥᱚᱦᱨᱟᱭ ᱪᱮᱫᱟᱜ ᱵᱚᱱ ᱢᱟᱱᱟᱣ ᱮᱫᱟ, ᱚᱱᱟ ᱨᱮᱱᱟᱜ ᱢᱤᱫᱴᱮᱱ ᱯᱷᱤᱞᱳᱥᱚᱯᱷᱤ ᱢᱮᱱᱟᱜᱼᱟ, ᱠᱤᱱᱛᱩ ᱟᱵᱚᱣᱟᱜ ᱡᱚᱢᱥᱤᱢ ᱵᱤᱱᱛᱤ ᱨᱮ ᱡᱮ ᱵᱚᱨᱱᱚᱱᱟ ᱢᱮᱱᱟᱜ, ᱚᱱᱟ ᱥᱚᱢᱯᱩᱨᱱᱚ ᱮᱠᱫᱚᱢ ᱫᱷᱚᱨᱢᱤᱭᱚ ᱯᱷᱤᱞᱳᱥᱚᱯᱷᱤ ᱢᱮᱱᱟᱜᱼᱟ᱾ ᱟᱨ ᱵᱟᱦᱟ ᱡᱮᱴᱟ ᱵᱚᱱ ᱢᱟᱱᱟᱣᱮᱫ ᱠᱟᱱ, ᱵᱟᱦᱟ ᱢᱟᱱᱟᱣ ᱨᱮᱱᱟᱜ ᱦᱚᱸ ᱥᱚᱢᱯᱩᱨᱱᱚ ᱫᱷᱚᱨᱢᱤᱭᱚ ᱯᱷᱤᱞᱳᱥᱚᱯᱷᱤ ᱢᱮᱱᱟᱜᱼᱟ᱾ ᱛᱚ ᱵᱟᱦᱡᱤᱠ ᱠᱤᱪᱷᱩ ᱦᱚᱭᱛᱳ ᱵᱟ ᱫᱨᱤᱥᱴᱤᱠᱳᱱ ᱠᱷᱚᱱ ᱧᱮᱞ ᱠᱟᱛᱮ ᱟᱵᱚ ᱱᱤᱭᱟᱹ ᱥᱚᱝᱥᱠᱨᱤᱛᱤ ᱵᱚᱱ ᱢᱮᱛᱟᱜ ᱠᱟᱱᱟ᱾ ᱛᱚ ᱢᱩᱞᱚᱛᱚ ᱵᱟᱦᱟ ᱥᱚᱦᱨᱟᱭ ᱠᱚᱫᱚ ᱟᱵᱚᱣᱟᱜ ᱩᱛᱥᱚᱵ ᱡᱮᱴᱟ, ᱩᱛᱥᱚᱵ ᱠᱚᱫᱚ ᱟᱵᱚᱣᱟᱜ ᱫᱷᱚᱨᱢᱚ ᱮᱵᱚᱝ ᱥᱚᱝᱥᱠᱨᱤᱛᱤ ᱵᱟᱱᱟᱨ ᱨᱮᱱᱟᱜ ᱡᱚᱯᱲᱟᱣ ᱢᱮᱱᱟᱜᱼᱟ᱾ ᱱᱤᱭᱟᱹ ᱡᱟᱭᱜᱟ ᱨᱮ ᱦᱚᱭᱛᱳ ᱟᱢ ᱥᱮ ᱵᱟᱝ, ᱛᱚᱵᱮ ᱱᱤᱭᱟᱹ ᱠᱟᱱᱟ ᱤᱧᱟᱹᱜ ᱵᱟᱰᱟᱭ ᱛᱮ, ᱡᱮ ᱟᱵᱚᱣᱟᱜ ᱩᱛᱥᱚᱵ ᱠᱚᱫᱚ ᱫᱷᱚᱨᱢᱚ ᱥᱟᱛᱮ ᱥᱚᱝᱥᱠᱨᱤᱛᱤ ᱥᱟᱛᱮ ᱡᱚᱯᱲᱟᱣ ᱢᱮᱱᱟᱜᱼᱟ᱾ ᱦᱮᱸ, ᱟᱪᱪᱷᱟ᱾ ᱤᱧ ᱫᱚ ᱚᱠᱟᱴᱟᱜ ᱵᱟᱨ ᱵᱟᱨᱤᱧ ᱢᱮᱱ ᱦᱚᱪᱚᱭᱮᱫᱟ, ᱚᱱᱟ ᱫᱚ ᱦᱩᱭᱩᱜ ᱠᱟᱱᱟ, ᱱᱚᱜᱼᱚᱭ ᱟᱵᱚᱣᱟᱜ ᱥᱚᱝᱥᱠᱨᱤᱛᱤ ᱠᱚ ᱚᱠᱟ ᱠᱚ ᱵᱤᱥᱚᱭ ᱢᱮᱱᱟᱜ, ᱥᱚᱝᱥᱠᱨᱤᱛᱤ ᱨᱮᱫᱚ ᱠᱷᱟᱹᱞᱤ ᱩᱛᱥᱚᱵ ᱫᱚ ᱵᱟᱝ ᱠᱟᱱᱟ᱾ ᱦᱮᱸ, ᱟᱭᱢᱟ ᱡᱤᱱᱤᱥ᱾ ᱟᱵᱚᱣᱟᱜ ᱟᱪᱟᱨ ᱟᱪᱚᱨᱚᱱ, ᱵᱟᱝ, ᱟᱭᱢᱟ ᱩᱛᱟᱹᱨ ᱵᱤᱥᱚᱭ ᱢᱮᱱᱟᱜᱼᱟ, ᱟᱭᱢᱟ ᱩᱛᱟᱹᱨ ᱵᱳᱭᱥᱤᱥᱴᱚ ᱢᱮᱱᱟᱜᱼᱟ᱾ ᱥᱚᱝᱥᱠᱨᱤᱛᱤ ᱫᱚ ᱟᱫᱚ ᱢᱤᱫ ᱡᱟᱭᱜᱟ ᱨᱮ ᱡᱩᱫᱤ ᱵᱚ ᱜᱮᱨ, ᱦᱮᱸ, ᱢᱟᱱᱮ ᱱᱚᱰᱮ ᱫᱚ ᱢᱤᱫ ᱡᱟᱭᱜᱟ ᱨᱮ ᱡᱩᱫᱤ ᱵᱚ ᱜᱮᱨ ᱵᱤᱫ ᱞᱮᱱᱠᱷᱟᱡ ᱛᱚ ᱵᱟᱝ ᱦᱩᱭᱩᱜᱼᱟ᱾ ᱱᱤᱛᱚᱜ ᱦᱩᱭᱩᱜ ᱠᱟᱱᱟ ᱠᱟᱛᱷᱟ ᱨᱮᱭᱟᱜ ᱠᱟᱛᱷᱟ, ᱟᱭᱢᱟ ᱦᱚᱲ ᱚᱠᱚᱭ, ᱢᱟᱱᱮ ᱱᱤᱛᱚᱜ ᱥᱟᱹᱨᱤ ᱨᱮᱱ ᱥᱮ ᱥᱟᱨᱱᱟ ᱨᱮᱱ ᱥᱮ ᱵᱤᱫᱤᱱ ᱨᱮᱱ ᱥᱮ ᱥᱚᱱᱟᱛᱚᱱ ᱫᱷᱚᱨᱚᱢ ᱨᱮᱱ, ᱱᱩᱠᱩ ᱫᱚ ᱡᱚᱢᱥᱤᱢ ᱵᱤᱱᱛᱤ ᱠᱚ ᱢᱟᱱᱟᱣ ᱮᱫᱟ ᱥᱮ ᱵᱟᱝ, ᱥᱮ ᱛᱤᱱᱟᱹᱜ ᱦᱚᱲ ᱠᱚ ᱵᱟᱲᱟᱭᱟ ᱚᱱᱟ ᱨᱮᱭᱟᱜ ᱵᱤᱥᱚᱭ, ᱴᱷᱤᱠ ᱵᱟᱝ? ᱫᱤᱛᱤᱭᱚ ᱠᱟᱛᱷᱟ ᱫᱚ ᱦᱩᱭᱩᱜ ᱠᱟᱱᱟ, ᱟᱫᱚᱢ ᱦᱚᱲ ᱫᱚ ᱚᱠᱚᱭ ᱠᱟᱱᱟ ᱠᱚ ᱦᱤᱱᱫᱩ, ᱩᱱᱠᱩ ᱫᱚ ᱠᱤᱱᱛᱩ ᱥᱮ ᱥᱟᱨᱱᱟ ᱨᱮᱱ, ᱩᱱᱠᱩ ᱫᱚ ᱵᱟᱭᱵᱮᱞ ᱨᱮᱭᱟᱜ ᱠᱟᱛᱷᱟ ᱫᱚ ᱵᱟᱠᱚ ᱢᱟᱱᱟᱣᱟ᱾ ᱱᱚᱣᱟ ᱠᱟᱱ ᱜᱮᱭᱟ ᱥᱟᱵᱷᱟᱵᱤᱠᱚᱛᱟ ᱫᱚ᱾ ᱟᱫᱚ ᱱᱤᱛ ᱚᱠᱟᱴᱟᱜ ᱱᱩᱠᱩ ᱫᱚᱠᱚ ᱚᱠᱟᱴᱟᱜ ᱠᱚ ᱢᱮᱱ ᱦᱚᱪᱚᱭᱮᱫᱟ, ᱟᱞᱮ ᱫᱚ ᱱᱚᱣᱟ ᱞᱮ ᱢᱟᱱᱟᱣ ᱟᱹᱜᱩᱭᱮᱫᱟ, ᱥᱚᱨᱦᱟᱭᱚᱜ ᱠᱟᱱ ᱛᱟᱦᱮᱸ ᱟᱞᱮ, ᱥᱚᱨᱦᱟᱭ ᱨᱟᱹᱲ ᱢᱮᱱᱟᱜᱼᱟ, ᱱᱤᱛᱚᱜ ᱫᱚ ᱦᱩᱭᱩᱜ ᱠᱟᱱᱟ ᱵᱟᱦᱟᱜ ᱠᱟᱱᱟᱞᱮ, ᱵᱟᱦᱟ ᱨᱮᱭᱟᱜ ᱢᱤᱫᱴᱮᱱ ᱨᱟᱹᱲ ᱢᱮᱱᱟᱜᱼᱟ, ᱵᱟᱦᱟ ᱨᱮᱭᱟᱜ ᱢᱤᱫᱴᱮᱱ ᱚᱠᱟᱴᱟᱜ ᱟᱱᱩᱥᱴᱷᱟᱱᱤᱠᱚᱛᱟ, ᱱᱮᱪᱟᱨ ᱛᱮ ᱛᱷᱚᱲᱟ ᱡᱩᱫᱟᱹᱭᱮᱱᱟ᱾ ᱞᱟᱦᱟ ᱛᱮᱫᱚ ᱦᱩᱭᱩᱜ ᱠᱟᱱ ᱛᱟᱦᱮᱸᱫ, ᱚᱱᱟ ᱛᱮᱜᱮ ᱞᱟᱦᱟ ᱯᱟᱹᱦᱤᱞ ᱨᱮᱫᱚᱧ ᱢᱮᱱ ᱠᱮᱫᱟ, ᱞᱟᱦᱟ ᱛᱮᱫᱚ ᱜᱚᱴ ᱴᱟᱺᱰᱤ ᱠᱚ ᱪᱟᱞᱟᱜ ᱠᱟᱱ ᱛᱟᱦᱮᱸᱫ ᱥᱚᱨᱦᱟᱭ ᱩᱫᱽᱡᱟᱯᱚᱱ ᱞᱟᱹᱜᱤᱫ, ᱱᱤᱛ ᱫᱚᱠᱚ ᱢᱮᱱᱫᱟ ᱡᱮ ᱵᱟᱝ, ᱟᱵᱚ ᱫᱚ ᱜᱤᱨᱡᱟᱹ ᱚᱲᱟᱜ ᱠᱷᱚᱱ ᱵᱚ ᱮᱦᱚᱵᱟ ᱥᱚᱨᱦᱟᱭ ᱫᱚ᱾ ᱱᱤᱛ ᱞᱟᱦᱟ ᱛᱮᱫᱚ ᱠᱚ ᱢᱮᱱᱮᱫ ᱛᱟᱦᱮᱱᱟ ᱡᱮ ᱚᱱᱟ ᱠᱚ ᱢᱮᱱ ᱞᱮᱠᱟ ᱡᱮ ᱱᱟᱭᱠᱮ ᱠᱚᱠᱚ ᱡᱟᱸᱜᱟ ᱠᱚ ᱟᱹᱨᱩᱵ ᱠᱚᱣᱟ ᱡᱚᱛᱚ ᱚᱲᱟᱜ ᱪᱟᱞᱟᱣ ᱠᱟᱛᱮ᱾ ᱱᱤᱛ ᱫᱚᱠᱚ ᱢᱮᱱᱫᱟ ᱡᱮ ᱟᱵᱚᱨᱮᱱ ᱱᱟᱭᱠᱮ ᱟᱵᱚ ᱫᱚᱭ ᱟᱹᱨᱩᱵ ᱵᱚᱱᱟ, ᱥᱮ ᱱᱚᱝᱠᱟᱱᱟᱜ ᱤᱥᱟᱹᱭᱟᱜ ᱫᱷᱚᱨᱚᱢ ᱨᱮᱫᱚᱧ ᱧᱮᱞ ᱟᱠᱟᱫᱟ ᱡᱮ ᱱᱩᱠᱩ ᱫᱚ ᱱᱟᱭᱠᱮᱭ ᱟᱹᱨᱩᱵ ᱠᱚᱣᱟ ᱡᱚᱛᱚ ᱦᱚᱲ, ᱱᱚᱝᱠᱟᱱᱟᱜ ᱢᱤᱫᱴᱮᱱ ᱠᱟᱞᱪᱟᱨ ᱦᱮᱡ ᱠᱟᱱᱟ᱾ ᱟᱪᱪᱷᱟ᱾ ᱟᱨᱦᱚᱸ ᱱᱚᱣᱟ ᱫᱚ ᱦᱩᱭᱩᱜ ᱠᱟᱱᱟ, ᱢᱟ ᱨᱚᱲ ᱢᱮ᱾ ᱢᱩᱞᱛᱚ ᱛᱟᱨ ᱢᱟᱱᱮ ᱱᱩᱠᱩ ᱚᱠᱚᱭ ᱠᱚᱠᱚ ᱤᱥᱟᱹᱭ ᱠᱟᱛᱮ ᱟᱵᱚᱨᱮᱱ ᱦᱚᱲ ᱠᱚ ᱵᱟᱦᱟ ᱥᱚᱨᱦᱟᱭ ᱠᱚ ᱧᱩᱢᱟᱜ ᱠᱟᱱ, ᱩᱱᱠᱩ ᱫᱚ ᱥᱚᱢᱵᱷᱚᱵᱚᱛᱚ ᱵᱟᱦᱟ ᱥᱚᱨᱦᱟᱭ ᱨᱮᱱᱟᱜ ᱯᱷᱤᱞᱳᱥᱚᱯᱷᱤ ᱵᱟᱠᱚ ᱵᱟᱲᱟᱭ ᱠᱟᱨᱚᱱ ᱛᱮᱜᱮ ᱱᱚᱝᱠᱟ ᱫᱚᱠᱚ ᱢᱮᱱᱫᱟ ᱡᱮ ᱵᱟᱦᱟ ᱞᱮᱠᱟ, ᱵᱟᱦᱟ ᱥᱮᱨᱮᱧ ᱥᱮᱨᱮᱧ ᱠᱟᱛᱮ ᱜᱮ ᱤᱥᱴᱟᱨ ᱢᱟᱱᱟᱣ ᱞᱮᱠᱷᱟᱡ ᱜᱮ ᱵᱟᱦᱟ ᱠᱚ ᱢᱚᱱᱮᱭᱮᱫᱟ ᱦᱚᱭᱛᱳ ᱵᱟ᱾ ᱥᱚᱨᱦᱟᱭ ᱥᱮᱨᱮᱧ ᱥᱮᱨᱮᱧ ᱠᱟᱛᱮ ᱜᱮ ᱵᱚᱲᱚ ᱫᱤᱱ ᱢᱟᱱᱟᱣ ᱠᱟᱛᱮ ᱩᱱᱠᱩ ᱫᱚ ᱚᱱᱟ ᱵᱚᱲᱚ ᱫᱤᱱ ᱜᱮ ᱥᱚᱦᱨᱟᱭ ᱠᱚ ᱢᱚᱱᱮᱭᱮᱫ ᱠᱟᱱᱟ᱾ ᱛᱚᱵᱮ ᱵᱟᱠᱚ ᱵᱟᱲᱟᱭ ᱛᱟᱵᱚᱱᱟ ᱮᱢᱚᱱ ᱫᱚ ᱵᱟᱝ, ᱟᱭᱢᱟ ᱦᱚᱲ ᱜᱮᱵᱚᱱ ᱵᱟᱲᱟᱭᱟ᱾ ᱠᱤᱪᱷᱩ ᱦᱚᱲ ᱦᱚᱭᱛᱳ ᱵᱟ ᱟᱹᱰᱤ ᱰᱤᱯᱞᱤ ᱵᱟᱠᱚ ᱵᱟᱲᱟᱭᱟ, ᱠᱤᱪᱷᱩ ᱦᱚᱲ ᱦᱟᱞᱠᱟ ᱠᱚ ᱵᱟᱲᱟᱭ ᱛᱟᱵᱚᱱᱟ᱾ ᱛᱚ ᱱᱚᱜᱼᱚᱭ ᱡᱮ ᱫᱷᱚᱨᱢᱚ ᱟᱨ ᱥᱚᱝᱥᱠᱨᱤᱛᱤ ᱦᱤᱥᱟᱹᱵ ᱛᱮ ᱩᱛᱥᱚᱵ ᱡᱮᱢᱚᱱ ᱟᱵᱚᱣᱟᱜ ᱠᱟᱱ ᱛᱟᱵᱚᱱᱟ, ᱡᱮᱢᱚᱱ ᱩᱛᱥᱚᱵ ᱥᱟᱛᱮ ᱫᱷᱚᱨᱢᱚ ᱨᱮᱱᱟᱜ ᱥᱚᱢᱯᱚᱨᱠᱚ ᱦᱚᱸ ᱢᱮᱱᱟᱜ ᱛᱟᱵᱚᱱᱟ᱾ ᱮᱠᱷᱚᱱ ᱱᱤᱭᱟᱹ ᱡᱟᱭᱜᱟ ᱨᱮ ᱡᱩᱫᱤ ᱡᱟᱦᱟᱸᱭ ᱩᱛᱥᱚᱵ ᱮ ᱵᱟᱹᱜᱤᱭᱟᱜ ᱠᱟᱱ ᱠᱷᱟᱡ, ᱛᱟᱦᱞᱮ ᱥᱟᱝᱥᱠᱨᱤᱛᱤᱠ ᱢᱤᱫᱴᱮᱡ ᱩᱯᱟᱫᱟᱱ ᱠᱷᱚᱡ ᱠᱤᱱᱛᱩ ᱩᱱᱤ ᱚᱪᱚᱜᱚᱜ ᱠᱟᱱ ᱛᱟᱵᱚᱱᱟ᱾ ᱚᱠᱚᱭ ᱫᱷᱚᱨᱢᱚ ᱵᱚᱫᱚᱞᱚᱜ ᱠᱟᱱᱟ᱾ ᱟᱨ ᱢᱤᱫᱴᱮᱡ ᱡᱟᱭᱜᱟ ᱨᱮ ᱛᱷᱚᱲᱟᱧ ᱦᱤᱡᱩᱜ ᱠᱟᱱᱟ, ᱚᱱᱟ ᱫᱚ ᱦᱩᱭᱩᱜ ᱠᱟᱱᱟ ᱤᱛᱤᱦᱟᱥ ᱨᱮᱱᱟᱜ ᱡᱮᱴᱟ ᱠᱟᱛᱷᱟᱢ ᱢᱮᱱ ᱠᱮᱫ ᱛᱟᱵᱚᱱ, ᱡᱮ ᱟᱵᱚᱣᱟᱜ ᱢᱤᱫᱴᱮᱡ ᱤᱛᱤᱦᱟᱥ ᱢᱮᱱᱟᱜ ᱛᱟᱵᱚᱱᱟ, ᱯᱤᱞᱪᱩ ᱦᱟᱲᱟᱢ ᱯᱤᱞᱪᱩ ᱵᱩᱲᱦᱤ ᱠᱷᱚᱱᱟᱜ᱾ ᱦᱮᱸ, ᱟᱸᱡᱚᱢᱮᱫ ᱠᱟᱱ ᱜᱤᱭᱟᱹᱧ᱾ ᱮᱠᱷᱚᱱ ᱤᱧᱟᱹᱜ ᱵᱟᱝ ᱟᱸᱡᱚᱢ ᱧᱟᱢᱚᱜ ᱠᱟᱱ ᱛᱟᱦᱮᱱᱟ ᱥᱮ? ᱦᱮᱞᱳ, ᱦᱮᱞᱳ, ᱱᱮᱴᱣᱟᱨᱠ ᱮ ᱟᱯ ᱰᱟᱣᱩᱱ ᱧᱚᱜ ᱫᱟ ᱥᱮ? ᱨᱚᱲ ᱵᱟᱹᱧ ᱟᱸᱡᱚᱢ ᱧᱟᱢ ᱮᱫᱟ ᱟᱢᱟᱜ᱾ ᱟᱹᱰᱤ ᱟᱸᱴ ᱱᱮᱴᱣᱟᱨᱠ ᱨᱮᱭᱟᱜ ᱯᱨᱚᱵᱞᱮᱢ ᱦᱩᱭᱩᱜ ᱠᱟᱱᱟ᱾ ᱡᱚᱛᱚ ᱡᱟᱭᱜᱟ ᱨᱮᱜᱮ ᱚᱵᱚᱥᱛᱷᱟ᱾ ᱣᱟᱭᱯᱷᱟᱭ ᱢᱮᱱᱟᱜᱼᱟ᱾ ᱟᱪᱪᱷᱟ, ᱡᱮᱴᱟᱧ ᱢᱮᱱᱮᱫ ᱠᱟᱱ ᱛᱟᱦᱮᱱᱟ, ᱟᱸᱡᱚᱢᱚᱜ ᱠᱟᱱᱟ ᱯᱟᱥᱮᱡ ᱱᱤᱛᱚᱜ? ᱱᱚᱜᱼᱚᱭ ᱩᱱᱠᱩ ᱢᱟᱱᱮ ᱚᱠᱚᱭ ᱠᱚ ᱦᱚᱲ ᱦᱚᱭᱛᱳᱵᱟ ᱟᱵᱚᱨᱮᱱ ᱮᱴᱟᱜ ᱫᱷᱚᱨᱚᱢ ᱪᱟᱞᱟᱣ ᱠᱟᱛᱮ, ᱤᱥᱟᱹᱭ ᱫᱷᱚᱨᱚᱢ, ᱦᱤᱱᱫᱩ ᱫᱷᱚᱨᱚᱢ ᱪᱟᱞᱟᱣ ᱠᱟᱛᱮ, ᱦᱚᱭᱛᱳᱵᱟ ᱚᱠᱚᱭ ᱦᱤᱱᱫᱩ ᱫᱷᱚᱨᱚᱢ ᱪᱟᱞᱟᱣ ᱠᱟᱱᱟ, ᱩᱱᱤ ᱡᱩᱫᱤ ᱫᱩᱨᱜᱟ ᱯᱩᱡᱟᱹ ᱜᱮ ᱥᱚᱦᱨᱟᱭ ᱧᱩᱛᱩᱢ ᱛᱮ ᱢᱟᱱᱟᱣ ᱞᱮᱠᱷᱟᱡ, ᱱᱩᱠᱩ ᱡᱟᱭᱜᱟ ᱨᱮᱫᱚ ᱱᱤᱭᱟᱹ ᱡᱤᱱᱤᱥ ᱜᱮ ᱤᱧ ᱫᱚᱧ ᱢᱚᱱᱮᱭᱟ ᱡᱮ ᱩᱱᱤ ᱦᱚᱭᱛᱳ ᱥᱚᱦᱨᱟᱭ ᱨᱮᱱᱟᱜ ᱯᱷᱤᱞᱳᱥᱚᱯᱷᱤ ᱵᱟᱭ ᱵᱟᱲᱟᱭᱟ, ᱡᱟᱨ ᱡᱚᱱᱱᱚ ᱫᱩᱨᱜᱟ ᱯᱩᱡᱟᱹ ᱜᱮ ᱩᱱᱤ ᱥᱚᱦᱨᱟᱭ ᱧᱩᱛᱩᱢ ᱛᱮ ᱪᱟᱞᱟᱜ ᱠᱟᱱᱟ, ᱥᱮ ᱤᱫ ᱜᱮ ᱩᱱᱤ ᱥᱚᱦᱨᱟᱭ ᱧᱩᱛᱩᱢ ᱛᱮ ᱪᱟᱞᱟᱜ ᱠᱟᱱᱟ, ᱥᱮ ᱵᱚᱲᱚ ᱫᱤᱱ ᱜᱮ ᱥᱚᱦᱨᱟᱭ ᱧᱩᱛᱩᱢ ᱛᱮ ᱪᱟᱞᱟᱜ ᱠᱟᱱᱟ᱾ ᱛᱚ ᱨᱤᱭᱮᱞᱤ ᱵᱟᱲᱟᱭ ᱞᱮᱠᱷᱟᱡ ᱦᱚᱭᱛᱳ ᱱᱤᱭᱟᱹ ᱫᱚ ᱵᱟᱭ ᱠᱚᱨᱟᱣ ᱫᱟᱲᱮ ᱠᱮᱭᱟ᱾ ᱥᱮ ᱟᱨ ᱚᱱᱟ ᱡᱟᱭᱜᱟ ᱡᱮᱦᱮᱛᱩ ᱩᱱᱤ ᱟᱨ ᱢᱤᱫᱴᱮᱱ ᱫᱷᱚᱨᱚᱢ ᱪᱟᱞᱟᱣ ᱠᱟᱛᱮ ᱚᱱᱟ ᱩᱛᱥᱚᱵᱮ ᱵᱟᱹᱜᱤᱭᱮᱫ ᱠᱟᱱ ᱛᱟᱵᱚᱱᱟ, ᱚᱱᱟ ᱢᱤᱫᱴᱮᱱ ᱵᱤᱥᱚᱭ᱾ ᱚᱱᱟ ᱥᱨᱤᱥᱴᱤ, ᱢᱟᱱᱮ ᱤᱛᱤᱦᱟᱥ ᱨᱮᱱᱟᱜ ᱠᱟᱛᱷᱟ ᱞᱟᱝ ᱜᱟᱞᱢᱟᱨᱟᱣ ᱠᱮᱫᱟ ᱮᱠᱫᱚᱢ ᱮᱦᱚᱵ ᱨᱮᱜᱮ᱾ ᱥᱟᱱᱛᱟᱞ ᱦᱤᱥᱟᱹᱵ ᱛᱮ ᱟᱵᱚᱣᱟᱜ ᱢᱤᱫᱴᱮᱱ ᱤᱛᱤᱦᱟᱥ ᱢᱮᱱᱟᱜ ᱛᱟᱵᱚᱱᱟ᱾ ᱤᱛᱤᱦᱟᱥ ᱫᱚ ᱪᱮᱫ ᱞᱮᱠᱟ? ᱴᱷᱟᱹᱠᱩᱨ ᱴᱷᱟᱹᱠᱨᱟᱹᱱ ᱨᱮᱱᱟᱜ ᱠᱟᱛᱷᱟ ᱢᱮᱱᱟᱜᱼᱟ ᱚᱸᱰᱮ, ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱟᱛᱷᱟ ᱢᱮᱱᱟᱜᱼᱟ᱾ ᱛᱟᱨᱯᱚᱨᱮ ᱚᱱᱟ ᱫᱟᱨᱟᱭ ᱛᱮ ᱦᱮᱡ ᱮᱱᱟ ᱟᱵᱚᱣᱟᱜ ᱢᱟᱨᱟᱝ ᱵᱩᱨᱩ ᱮᱢ ᱯᱟᱹᱨᱤᱥ ᱨᱮᱱᱟᱜ ᱠᱟᱛᱷᱟ ᱠᱚ ᱢᱮᱱᱟᱜᱼᱟ᱾ ᱛᱟᱦᱞᱮ ᱡᱚᱠᱷᱚᱱ ᱢᱤᱫᱴᱮᱡ ᱦᱚᱲ ᱟᱵᱚᱨᱮᱱ ᱚᱠᱚᱭ ᱡᱟᱦᱟᱸᱭ ᱫᱷᱚᱨᱚᱢᱮ ᱵᱚᱫᱚᱞᱮᱫ ᱠᱟᱱ, ᱩᱱᱤ ᱫᱚ ᱛᱚᱠᱷᱚᱱ ᱚᱱᱟ ᱫᱷᱚᱨᱢᱚ ᱨᱮᱱᱟᱜ ᱢᱤᱫᱴᱮᱡ ᱥᱨᱤᱥᱴᱤ ᱛᱚᱛᱛᱚ ᱢᱮᱱᱟᱜᱼᱟ, ᱥᱮᱴᱟ ᱡᱟᱦᱟᱸ ᱞᱮᱠᱟ ᱜᱮ ᱦᱩᱭ ᱦᱚᱪᱚᱣᱟᱜ᱾ ᱦᱮᱸ, ᱦᱤᱱᱫᱩ ᱫᱷᱚᱨᱢᱚ ᱨᱮᱱᱟᱜ ᱢᱤᱫ ᱨᱚᱠᱚᱢ ᱥᱨᱤᱥᱴᱤ ᱛᱚᱛᱛᱚ ᱢᱮᱱᱟᱜᱼᱟ, ᱠᱷᱨᱤᱥᱴᱟᱱ ᱫᱷᱚᱨᱢᱚ ᱨᱮᱱᱟᱜ ᱢᱤᱫ ᱨᱚᱠᱚᱢ ᱥᱨᱤᱥᱴᱤ ᱛᱚᱛᱛᱚ ᱢᱮᱱᱟᱜᱼᱟ, ᱤᱥᱞᱟᱢ ᱟᱨ ᱠᱷᱨᱤᱥᱴᱟᱱ ᱦᱚᱭᱛᱳ ᱵᱟ ᱥᱨᱤᱥᱴᱤ ᱛᱚᱛᱛᱚ ᱫᱚ ᱢᱤᱫ ᱞᱮᱠᱟ ᱜᱮ ᱢᱮᱱᱟᱜ ᱛᱟᱠᱚᱣᱟ᱾ ᱛᱚ ᱛᱚᱠᱷᱚᱱ ᱩᱱᱤ ᱦᱚᱲ ᱫᱚ ᱱᱤᱭᱟᱹ ᱚᱠᱟᱴᱟᱜ ᱮ ᱢᱟᱱᱟᱣᱟ? ᱟᱵᱚ ᱥᱮᱫᱟᱭ ᱟᱵᱚ ᱚᱠᱟ ᱵᱚᱱ ᱢᱟᱱᱟᱣ ᱟᱹᱜᱩ ᱠᱟᱜ, ᱚᱱᱟᱴᱟᱜ ᱮ ᱢᱟᱱᱟᱣᱟ, ᱥᱮ ᱱᱩᱭ ᱦᱤᱱᱫᱩ ᱫᱷᱚᱨᱚᱢ ᱞᱮᱠᱟᱛᱮ ᱚᱠᱟᱴᱟᱜ ᱢᱮᱱᱟᱜᱼᱟ ᱚᱱᱟᱴᱟᱜ ᱮ ᱢᱟᱱᱟᱣᱟ, ᱥᱮ ᱵᱟᱭᱵᱮᱞ ᱨᱮ ᱢᱮᱱᱟᱜ ᱞᱮᱠᱟ, ᱚᱠᱚᱭ ᱤᱥᱟᱹᱭ ᱠᱟᱱ ᱩᱱᱤ ᱫᱚ ᱵᱟᱭᱵᱮᱞ ᱨᱮ ᱢᱮᱱᱟᱜ ᱞᱮᱠᱟ ᱚᱠᱟᱴᱟᱜ ᱮ ᱢᱟᱱᱟᱣᱟ? ᱴᱷᱮᱱ ᱠᱷᱚᱡ ᱫᱚ ᱪᱮᱫ, ᱩᱱᱤ ᱚᱠᱟᱴᱟᱜ ᱮ ᱢᱟᱱᱟᱣᱟ ᱱᱤᱭᱟᱹ ᱡᱟᱭᱜᱟ ᱨᱮ? ᱛᱷᱚᱲᱟ ᱱᱚᱰᱮ ᱡᱩᱫᱤᱧ ᱡᱳᱜᱟᱜ ᱠᱷᱟᱡ, ᱟᱵᱚ ᱵᱚ ᱧᱮᱞᱟ ᱡᱮ ᱞᱟᱦᱟ ᱛᱮᱫᱚ ᱟᱵᱚ ᱫᱚ ᱡᱟᱦᱮᱨ ᱛᱷᱟᱱ ᱛᱟᱦᱮᱸ ᱠᱟᱱ ᱛᱟᱵᱚᱱᱟ, ᱵᱟᱝ? ᱦᱮᱸ᱾ ᱮᱵᱚᱝ ᱢᱟᱹᱡᱷᱤ ᱛᱷᱟᱱ ᱛᱟᱦᱮᱸ ᱠᱟᱱ ᱛᱟᱵᱚᱱᱟ᱾ ᱦᱮᱸ, ᱢᱮᱱᱟᱜ ᱜᱮᱭᱟ ᱱᱤᱛᱚᱜ ᱦᱚᱸ᱾ ᱦᱮᱸ, ᱵᱟᱝ, ᱢᱟᱱᱮ ᱤᱧ ᱫᱚ ᱪᱮᱫᱟᱜ ᱚᱱᱟ ᱠᱟᱛᱷᱟ ᱫᱚᱧ ᱢᱮᱱ ᱦᱚᱪᱚᱭᱮᱫᱟ ᱱᱚᱝᱠᱟ, ᱟᱢ ᱧᱮᱞ ᱢᱮ, ᱯᱚᱨᱤᱵᱮᱥ ᱯᱚᱨᱤᱥᱛᱷᱤᱛᱤ ᱫᱚ ᱵᱟᱨ ᱵᱟᱨ ᱚᱱᱟ ᱠᱟᱛᱷᱟ ᱪᱮᱫᱟᱜ ᱤᱧ ᱢᱮᱱᱫᱟ ᱡᱮ ᱵᱚᱫᱚᱞᱚᱜ ᱠᱟᱱᱟ᱾ ᱱᱤᱛᱚᱜ ᱧᱮᱞ ᱢᱮ, ᱟᱭᱢᱟ ᱟᱹᱛᱩ ᱨᱮᱜᱮ ᱡᱟᱦᱮᱨ ᱛᱷᱟᱱ ᱵᱟᱹᱱᱩᱜᱼᱟ, ᱠᱟᱨᱚᱱ ᱧᱮᱞᱚᱜᱚᱜ ᱠᱟᱱᱟ ᱚᱱᱟ ᱠᱷᱟᱥ ᱡᱟᱭᱜᱟ ᱛᱟᱦᱮᱸ ᱠᱟᱱ ᱠᱷᱟᱡ ᱫᱤᱠᱩ ᱠᱚᱠᱚ ᱫᱚᱠᱷᱚᱞ ᱪᱟᱵᱟ ᱠᱮᱫᱟ᱾ ᱟᱪᱪᱷᱟ, ᱱᱤᱛᱚᱜ ᱧᱮᱞᱚᱜᱚᱜ ᱠᱟᱱᱟ, ᱱᱤᱭᱟᱹ ᱡᱟᱭᱜᱟ ᱨᱮᱫᱚ ᱯᱟᱥᱮᱡ ᱛᱷᱚᱲᱟ ᱜᱟᱱ ᱧᱚᱜᱼᱟ, ᱢᱟᱱᱮ ᱡᱟᱦᱮᱨ ᱛᱷᱟᱱ ᱵᱟᱹᱱᱩᱜᱼᱟ ᱵᱚᱞᱛᱮ ᱚᱠᱟ ᱨᱮᱠᱚ ᱡᱟᱦᱮᱨ ᱠᱚ ᱯᱩᱡᱟᱹᱭᱮᱫ ᱠᱟᱱ ᱛᱟᱦᱮᱸᱱ, ᱚᱱᱟ ᱡᱟᱭᱜᱟ ᱦᱚᱭᱛᱳ ᱵᱟ ᱵᱟᱹᱱᱩᱜᱼᱟ, ᱠᱤᱱᱛᱩ ᱥᱛᱷᱟᱱ ᱵᱚᱫᱚᱞ ᱠᱟᱛᱮ ᱮᱴᱟᱜ ᱨᱮᱠᱚ ᱯᱩᱡᱟᱹᱭᱮᱫᱟ᱾ ᱠᱤᱱᱛᱩ ᱩᱱᱠᱩ ᱵᱚᱸᱜᱟ ᱵᱩᱨᱩ ᱢᱟᱱᱟᱣ ᱨᱮᱱᱟᱜ ᱡᱮᱜᱩᱞᱟᱹ ᱨᱤᱛᱤ ᱛᱟᱵᱚᱱ, ᱚᱱᱟ ᱫᱚ ᱥᱮᱫᱟᱭ ᱦᱚᱭᱛᱳ ᱵᱟ ᱠᱷᱟᱥ ᱡᱟᱭᱜᱟ ᱡᱮᱴᱟ ᱛᱟᱦᱮᱸ ᱠᱟᱱᱟ, ᱚᱸᱰᱮ ᱠᱚ ᱯᱩᱡᱟᱹᱭᱮᱫ ᱠᱟᱱ ᱛᱟᱦᱮᱱᱟ᱾ ᱱᱤᱛᱚᱜ ᱚᱸᱰᱮ ᱵᱟᱹᱱᱩᱜᱼᱟ, ᱟᱛᱳ ᱢᱩᱪᱟᱹᱫ ᱨᱮᱠᱚ ᱯᱩᱡᱟᱹᱭᱮᱫᱟ, ᱚᱛᱷᱚᱵᱟ ᱚᱠᱚᱭ ᱫᱚ ᱟᱛᱳ ᱛᱟᱞᱟ ᱨᱮᱦᱚᱸ ᱠᱚ ᱟᱫᱮᱨ ᱠᱟᱛᱮ ᱠᱚ ᱯᱩᱡᱟᱹᱭᱮᱫᱟ᱾ ᱠᱤᱱᱛᱩ ᱮᱠᱫᱚᱢ ᱡᱮ ᱚᱱᱟ ᱡᱟᱦᱮᱨ ᱛᱷᱟᱱ ᱨᱮᱱᱟᱜ ᱵᱟᱹᱱᱩᱜ ᱛᱟᱵᱚᱱ, ᱡᱟᱦᱮᱨ ᱛᱷᱟᱱ ᱢᱟᱱᱟᱣ ᱵᱟᱛᱟᱣ ᱵᱟᱹᱱᱩᱜ, ᱚᱱᱟ ᱫᱚ ᱢᱮᱱᱟᱜ ᱜᱮᱭᱟ᱾ ᱱᱚᱜᱼᱚ ᱱᱚᱣᱟ ᱡᱟᱭᱜᱟ ᱨᱮᱜᱮ ᱤᱧ ᱫᱩᱧ ᱢᱮᱱᱫᱟ, ᱱᱚᱜᱼᱚ ᱱᱚᱣᱟ ᱡᱟᱭᱜᱟ ᱨᱮᱜᱮ ᱤᱧ ᱫᱩᱧ ᱢᱮᱱᱫᱟ ᱡᱮ ᱱᱚᱜᱼᱚᱭ ᱡᱮ ᱯᱚᱨᱤᱵᱚᱨᱛᱚᱱ ᱟᱵᱚᱣᱟᱜ ᱵᱚᱫᱚᱞ ᱛᱮ ᱥᱚᱢᱚᱭ ᱨᱮᱭᱟᱜ ᱚᱠᱛᱮ ᱠᱷᱟᱹᱛᱤᱨ ᱛᱮ ᱟᱢ ᱧᱮᱞ ᱢᱮ, ᱱᱚᱜᱼᱚᱭ ᱱᱤᱛᱚᱜ ᱫᱚ ᱡᱟᱭᱜᱟ ᱚᱵᱷᱟᱵ ᱛᱮ ᱱᱚᱣᱟ ᱠᱚᱨᱮ ᱠᱚ ᱯᱩᱡᱟᱹᱭᱮᱫᱟ, ᱡᱩᱫᱤ ᱠᱚ ᱯᱩᱡᱟᱹᱭᱮᱫ ᱨᱮᱦᱚᱸ᱾ ᱟᱵᱚ ᱵᱚ ᱧᱮᱞᱟ ᱡᱮ ᱞᱟᱦᱟ ᱛᱮᱫᱚ ᱢᱟᱹᱡᱷᱤ ᱛᱷᱟᱱ ᱛᱟᱦᱮᱱ ᱠᱟᱱ ᱛᱟᱦᱮᱱ ᱛᱟᱵᱚᱱᱟ, ᱯᱟᱠᱟ ᱢᱟᱹᱡᱷᱤ, ᱢᱟᱱᱮ ᱯᱟᱠᱟ ᱚᱲᱟᱜ ᱠᱟᱛᱮ ᱫᱚ ᱵᱟᱝ, ᱴᱷᱤᱠ ᱵᱟᱝ? ᱱᱤᱛᱚᱜ ᱫᱚ ᱱᱤᱛ ᱪᱮᱫ ᱵᱚ ᱪᱤᱠᱟᱹᱭᱮᱫᱟ? ᱢᱟᱹᱡᱷᱤ ᱛᱷᱟᱱ ᱦᱚᱸ ᱯᱟᱠᱟ ᱠᱟᱛᱮ ᱵᱚ ᱚᱲᱟᱜ ᱫᱟ᱾ ᱟᱨᱦᱚᱸ ᱪᱮᱫ ᱪᱤᱠᱟᱹᱜ ᱠᱟᱱᱟ? ᱟᱭᱢᱟ ᱚᱠᱛᱚ ᱨᱮ ᱧᱮᱞᱚᱜᱚᱜ ᱠᱟᱱᱟ ᱡᱮ ᱢᱤᱫᱴᱮᱡ ᱥᱴᱮᱡ ᱨᱮ ᱵᱟᱦᱟ ᱯᱚᱨᱚᱵᱽ ᱵᱚ ᱯᱟᱞᱚᱱ ᱫᱟ, ᱥᱮ ᱥᱚᱦᱨᱟᱭ ᱯᱚᱨᱚᱵᱽ ᱵᱚ ᱯᱟᱞᱚᱱ ᱫᱟ, ᱵᱟᱝ ᱵᱟᱵᱩ ᱚᱱᱠᱟᱭᱮᱫᱟ? ᱵᱟᱝ, ᱚᱸᱰᱮ ᱫᱚ ᱟᱥᱚᱞᱮ ᱥᱴᱮᱡ ᱨᱮ ᱵᱟᱦᱟ ᱥᱚᱦᱨᱟᱭ ᱵᱚᱱ ᱢᱟᱱᱟᱣ ᱞᱮᱠᱟ ᱫᱚ ᱯᱟᱥᱮᱡ ᱢᱮᱱ ᱞᱮᱠᱷᱟᱡ ᱫᱚ ᱵᱟᱝ ᱴᱷᱤᱠᱚᱜᱼᱟ᱾ ᱥᱴᱮᱡ ᱨᱮ ᱵᱟᱦᱟ ᱥᱚᱦᱨᱟᱭ ᱨᱮᱱᱟᱜ ᱢᱤᱫᱴᱮᱡ ᱚᱝᱥᱚ ᱠᱷᱟᱹᱞᱤ ᱵᱚᱱ ᱠᱚᱨᱟᱣ ᱮᱫᱟ ᱯᱟᱥᱮᱡ᱾ ᱵᱟᱦᱟ ᱡᱚᱠᱷᱚᱱ ᱵᱚᱱ ᱠᱚᱨᱟᱣ ᱵᱟᱵᱟ, ᱱᱚᱣᱟ ᱫᱚ ᱟᱢ ᱡᱩᱫᱤᱢ ᱢᱮᱱᱮᱫ ᱠᱷᱟᱡ ᱡᱮ, ᱢᱟᱱᱮ, ᱤᱧ ᱫᱚ ᱚᱠᱟᱴᱟᱜ ᱠᱟᱛᱷᱟ ᱨᱤᱧ ᱢᱮᱱᱫᱟ ᱡᱮ ᱡᱩᱫᱤ ᱵᱚ ᱱᱚᱜᱼᱚᱭ ᱡᱮ ᱵᱚᱫᱚᱞᱚᱜ ᱠᱟᱱ ᱥᱮ ᱛᱷᱚᱲᱟ ᱜᱟᱱ ᱪᱮᱧᱡᱽ ᱦᱤᱡᱩᱜ ᱠᱟᱱ, ᱱᱚᱜᱼᱚ ᱱᱚᱣᱟ ᱛᱮᱜᱮ ᱤᱧ ᱫᱚᱧ ᱵᱟᱨ ᱵᱟᱨᱤᱧ ᱢᱮᱱ ᱦᱚᱪᱚᱭᱮᱫᱟ ᱡᱮ ᱪᱮᱧᱡᱽ ᱫᱚ ᱦᱤᱡᱩᱜ ᱠᱟᱱᱟ᱾ ᱞᱟᱦᱟᱛᱮ ᱚᱱᱮᱧ ᱢᱮᱱᱮᱫ ᱛᱟᱦᱮᱱ, ᱚᱠᱟ ᱠᱚᱵᱚ ᱦᱚᱨᱚᱜ ᱵᱟᱸᱫᱮᱭᱮᱫ ᱛᱟᱦᱮᱱ, ᱚᱠᱟ ᱠᱚᱵᱚ ᱡᱚᱢᱮᱫ ᱛᱟᱦᱮᱱ, ᱚᱱᱟ ᱠᱷᱚᱡ ᱱᱤᱛᱚᱜ ᱫᱚ ᱛᱷᱚᱲᱟ ᱵᱚ ᱟᱯᱰᱮᱴᱚᱜ ᱠᱟᱱᱟ᱾ ᱟᱵᱚ ᱞᱟᱦᱟᱛᱮ ᱟᱵᱚ ᱥᱟᱱᱛᱟᱞ ᱟᱭᱢᱟ ᱢᱟᱹᱡᱷᱤ ᱥᱮ ᱟᱭᱢᱟ ᱵᱟᱵᱟ ᱦᱚᱲ ᱜᱮ ᱢᱟᱱᱮ ᱵᱟᱝᱞᱟ ᱠᱟᱱ ᱥᱮ ᱦᱤᱱᱫᱤ ᱠᱟᱱ ᱥᱮ ᱤᱝᱞᱤᱥ ᱠᱟᱱ ᱨᱚᱨᱚᱲ ᱵᱟᱵᱚ ᱵᱟᱲᱟᱭ ᱠᱟᱱ ᱛᱟᱦᱮᱸᱜᱼᱟ᱾ ᱱᱤᱛᱚᱜ ᱧᱮᱞ ᱢᱮ, ᱟᱵᱚᱣᱟᱜ ᱥᱟᱱᱛᱟᱞ ᱜᱮ ᱟᱭᱢᱟ ᱥᱚᱵᱫᱚ, ᱤᱧ ᱦᱚᱸ ᱡᱮᱢᱚᱱ ᱱᱚᱣᱟ ᱫᱚ ᱤᱧᱟᱹᱜ ᱩᱭᱤᱠᱱᱮᱥ ᱠᱟᱱᱟ ᱡᱮ ᱟᱭᱢᱟ ᱥᱟᱱᱛᱟᱞᱤ ᱦᱚᱭᱛᱳ ᱣᱟᱨᱰ ᱜᱮ ᱦᱚᱭᱛᱳ ᱵᱟᱹᱧ ᱨᱚᱲ ᱫᱟᱲᱮᱭᱟᱜ ᱠᱟᱱᱟ᱾ ᱟᱫᱚ ᱱᱚᱜᱼᱚᱭ ᱡᱮ ᱢᱤᱫᱴᱮᱱ ᱢᱟᱱᱮ ᱯᱨᱮᱠᱴᱤᱥ, ᱢᱟᱱᱮ ᱰᱤᱯᱮᱱᱰᱥ ᱚᱱ ᱯᱨᱮᱠᱴᱤᱥ, ᱱᱚᱜᱼᱚ ᱱᱚᱣᱟ ᱡᱟᱭᱜᱟ ᱨᱮ ᱟᱵᱚ ᱫᱚ ᱟᱥᱚᱞᱮ ᱛᱷᱚᱲᱟ ᱵᱚ ᱯᱷᱮᱞᱚᱜ ᱠᱟᱱᱟ᱾ ᱦᱮᱸ, ᱟᱫᱚ ᱚᱱᱟᱛᱮ ᱤᱧ ᱫᱚᱧ ᱢᱮᱱᱫᱟ, ᱱᱚᱜᱼᱚᱭ ᱥᱴᱮᱡ ᱨᱮ ᱤᱧᱟᱹᱜ ᱠᱟᱛᱷᱟ ᱫᱚ ᱦᱩᱭᱩᱜ ᱠᱟᱱᱟ, ᱡᱩᱫᱤ ᱵᱟᱦᱟ ᱥᱮ ᱥᱚᱨᱦᱟᱭ ᱡᱩᱫᱤ ᱜᱚᱴ ᱴᱟᱺᱰᱤ ᱨᱮᱭᱟᱜ ᱠᱟᱱ ᱠᱷᱟᱡ, ᱛᱟᱦᱚᱞᱮ ᱫᱚ ᱥᱴᱮᱡ ᱨᱮᱫᱚ ᱪᱮᱫᱟᱜ ᱦᱤᱡᱩᱜᱼᱟ? ᱴᱷᱤᱠ ᱵᱟᱝ? ᱥᱴᱮᱡ ᱨᱮᱫᱚ ᱪᱮᱫᱟᱜ ᱦᱤᱡᱩᱜᱼᱟ? ᱥᱚᱨᱦᱟᱭ ᱫᱚ ᱟᱥᱚᱞᱮ ᱜᱚᱴ ᱴᱟᱺᱰᱤ ᱨᱮᱱᱟᱜ ᱠᱟᱱ ᱜᱮᱭᱟ, ᱜᱚᱴ ᱴᱟᱺᱰᱤ ᱨᱮᱜᱮ ᱢᱮᱱᱟᱜᱼᱟ᱾ ᱥᱴᱮᱡ ᱨᱮ ᱡᱮᱴᱟ ᱦᱩᱭᱩᱜ ᱠᱟᱱᱟ, ᱥᱮᱴᱟ ᱮᱱᱮᱡ ᱥᱮᱨᱮᱧ᱾ ᱟᱝᱥᱤᱠ ᱠᱤᱪᱷᱩ ᱯᱚᱨᱤᱵᱚᱨᱛᱚᱱ ᱦᱩᱭᱩᱜ ᱠᱟᱱᱟ᱾ ᱱᱚᱰᱮ ᱦᱚᱭᱛᱳ ᱵᱟ ᱛᱷᱚᱲᱟ ᱫᱤᱢᱚᱛᱚᱜ ᱟᱞᱟᱝ, ᱚᱱᱟ ᱫᱚ ᱦᱩᱭ ᱫᱟᱲᱮᱭᱟᱜ ᱠᱟᱱᱟ ᱡᱮ ᱟᱢᱮᱢ ᱢᱮᱱᱫᱟ ᱯᱚᱨᱤᱵᱚᱨᱛᱚᱱ ᱨᱮᱱᱟᱜ ᱠᱟᱛᱷᱟ, ᱠᱤᱱᱛᱩ ᱤᱧ ᱫᱚᱧ ᱧᱮᱞ ᱧᱟᱢ ᱮᱫᱟ ᱡᱚᱠᱷᱚᱱ ᱫᱷᱚᱨᱚᱢ ᱵᱚᱱ ᱵᱚᱫᱚᱞ ᱮᱫᱟ, ᱛᱚᱠᱷᱚᱱ ᱫᱚᱵᱚᱱ ᱵᱚᱨᱡᱚᱱ ᱮᱫᱟ, ᱵᱟᱵᱚᱱ ᱯᱚᱨᱤᱵᱚᱨᱛᱚᱱ ᱮᱫᱟ, ᱵᱟᱹᱜᱤ ᱜᱤᱰᱤᱭᱟᱜ ᱠᱟᱱᱟ ᱮᱠᱫᱚᱢ᱾ ᱯᱚᱨᱤᱵᱚᱨᱛᱚᱱ ᱫᱚ ᱡᱮᱢᱚᱱ ᱱᱚᱜᱼᱚᱭ ᱟᱢᱮᱢ ᱞᱟᱹᱭ ᱠᱮᱫ ᱞᱮᱠᱟ ᱜᱮ, ᱥᱴᱮᱡ ᱨᱮ ᱡᱚᱠᱷᱚᱱ ᱵᱚᱱ ᱢᱟᱱᱟᱣᱮᱫ ᱠᱟᱱ, ᱛᱚᱠᱷᱚᱱ ᱫᱚ ᱥᱚᱢᱚᱭᱮᱨ ᱯᱨᱚᱭᱳᱡᱚᱱᱮ ᱱᱤᱛᱚᱜ ᱥᱟᱣᱩᱱᱰ ᱥᱤᱥᱴᱮᱢ ᱵᱚᱱ ᱵᱮᱵᱚᱦᱟᱨ ᱮᱫᱟ᱾ ᱟᱭᱢᱟ ᱡᱟᱭᱜᱟ ᱨᱮ ᱥᱟᱣᱩᱱᱰ ᱥᱤᱥᱴᱮᱢ ᱠᱤ ᱟᱭᱢᱟ ᱯᱨᱚᱡᱩᱠᱛᱤ ᱵᱚᱱ ᱵᱮᱵᱚᱦᱟᱨ ᱮᱫᱟ ᱵᱟᱦᱟ ᱥᱚᱦᱨᱟᱭ ᱢᱟᱱᱟᱣ ᱠᱚᱨᱛᱮ ᱜᱤᱭᱮ᱾ ᱱᱤᱭᱟᱹ ᱫᱚ ᱯᱚᱨᱤᱵᱚᱨᱛᱚᱱ ᱠᱟᱱᱟ, ᱥᱟᱵᱷᱟᱵᱤᱠ ᱵᱤᱥᱚᱭ ᱠᱟᱱᱟ᱾ ᱠᱤᱱᱛᱩ ᱡᱚᱠᱷᱚᱱ ᱚᱠᱚᱭ ᱠᱚ ᱦᱤᱱᱫᱩᱜ ᱠᱟᱱ ᱛᱟᱵᱚᱱᱟ, ᱚᱠᱚᱭ ᱠᱚ ᱢᱩᱥᱞᱟᱹᱜ ᱠᱟᱱᱟ ᱠᱚ, ᱚᱠᱚᱭ ᱠᱚ ᱤᱥᱟᱹᱭᱚᱜ ᱠᱟᱱ ᱛᱟᱵᱚᱱᱟ, ᱟᱥᱚᱞ ᱫᱷᱚᱨᱚᱢ ᱠᱚ ᱵᱚᱫᱚᱞ ᱫᱟ ᱮᱠ ᱠᱚᱛᱷᱟᱭ, ᱩᱱᱠᱩ ᱛᱚᱠᱷᱚᱱ ᱫᱚ ᱱᱤᱭᱟᱹ ᱠᱚ ᱡᱤᱱᱤᱥ ᱠᱚ ᱜᱤᱰᱤ ᱵᱟᱹᱜᱤᱭᱟᱜ ᱠᱟᱱᱟ᱾ ᱛᱚ ᱱᱚᱜᱼᱚᱭ ᱡᱮ ᱜᱤᱰᱤ ᱵᱟᱹᱜᱤᱭᱟᱜ ᱠᱟᱱᱟ, ᱛᱮᱦᱮᱧ ᱵᱟᱹᱭ ᱵᱟᱹᱭᱛᱮ ᱜᱤᱰᱤ ᱜᱤᱰᱤ ᱛᱮ ᱮᱢᱚᱱ ᱚᱵᱚᱥᱛᱷᱟ ᱨᱮ ᱪᱟᱞᱟᱣ ᱠᱟᱱ ᱛᱟᱵᱚᱱᱟ ᱡᱮ ᱟᱵᱚ ᱡᱟᱹᱛᱤ ᱦᱤᱥᱟᱹᱵ ᱛᱮ ᱚᱠᱟᱴᱟᱜ ᱞᱟᱹᱭ ᱡᱟᱹᱨᱩᱲ, ᱡᱮ ᱩᱯᱟᱫᱟᱱ, ᱵᱟᱨᱭᱟ ᱩᱯᱟᱫᱟᱱ ᱨᱮᱱᱟᱜ ᱠᱟᱛᱷᱟᱧ ᱞᱟᱹᱭ ᱠᱮᱫᱟ, ᱥᱟᱝᱥᱠᱨᱤᱛᱤᱠ ᱩᱯᱟᱫᱟᱱ, ᱚᱱᱟ ᱟᱭᱢᱟ ᱡᱤᱱᱤᱥ ᱵᱚᱱ ᱵᱟᱹᱜᱤ ᱟᱠᱟᱫᱟ᱾ ᱟᱵᱚᱣᱟᱜ ᱩᱛᱥᱚᱵ ᱠᱚ ᱵᱟᱹᱱᱩᱜᱼᱟ, ᱚᱠᱚᱭ ᱠᱚ ᱤᱥᱟᱹᱭ ᱠᱟᱱ ᱛᱟᱵᱚᱱ, ᱩᱱᱠᱩ ᱴᱷᱮᱱ ᱚᱱᱟ ᱩᱛᱥᱚᱵ ᱵᱟᱹᱱᱩᱜᱼᱟ, ᱟᱵᱚᱣᱟᱜ ᱩᱛᱥᱚᱵ ᱠᱚ ᱵᱟᱹᱜᱤ ᱟᱠᱟᱫᱟ᱾ ᱤᱛᱤᱦᱟᱥ ᱨᱮᱱᱟᱜ ᱡᱮᱴᱟ ᱥᱨᱤᱥᱴᱤ ᱤᱛᱤᱦᱟᱥ ᱢᱮᱱᱟᱜ ᱛᱟᱵᱚᱱ, ᱚᱱᱟ ᱤᱛᱤᱦᱟᱥ ᱦᱚᱸ ᱩᱱᱠᱩ ᱫᱚ ᱵᱟᱹᱜᱤ ᱟᱠᱟᱫᱟ, ᱥᱮ ᱚᱱᱟ ᱤᱛᱤᱦᱟᱥ ᱵᱟᱭ ᱢᱟᱱᱟᱣ ᱮᱫᱟ᱾ ᱮᱠᱷᱚᱱ ᱠᱚᱱᱴᱨᱟᱰᱤᱠᱴ ᱨᱮ ᱯᱟᱲᱟᱜ ᱠᱟᱱᱟ, ᱵᱟᱭᱵᱮᱞ ᱨᱮᱱᱟᱜ ᱤᱛᱤᱦᱟᱥᱮ ᱢᱟᱱᱟᱣᱟ ᱥᱮ ᱟᱵᱚᱣᱟᱜ ᱥᱨᱤᱥᱴᱤ ᱛᱚᱛᱛᱚᱭ ᱢᱟᱱᱟᱣᱟ, ᱚᱠᱟᱴᱟᱜ ᱥᱨᱤᱥᱴᱤ ᱛᱚᱛᱛᱚᱭ ᱢᱟᱱᱟᱣᱟ? ᱡᱟᱨ ᱡᱚᱱᱱᱚ ᱡᱮᱦᱮᱛᱩ ᱫᱷᱚᱨᱢᱚᱭ ᱯᱚᱨᱤᱵᱚᱨᱛᱚᱱ ᱮᱫᱟ, ᱵᱟᱭᱵᱮᱞ ᱨᱮᱱᱟᱜ ᱢᱟᱱᱟᱣ ᱞᱟᱜᱟᱜᱼᱟ᱾ ᱦᱤᱱᱫᱩᱜ ᱠᱟᱱᱟᱭ ᱡᱚᱠᱷᱚᱱ, ᱦᱤᱱᱫᱩ ᱫᱷᱚᱨᱢᱚ ᱨᱮᱱᱟᱜ ᱢᱟᱱᱟᱣ ᱞᱟᱜᱟᱜᱼᱟ᱾ ᱡᱟᱹᱛᱤ ᱦᱤᱥᱟᱹᱵ ᱛᱮ ᱡᱮ ᱩᱯᱟᱫᱟᱱ, ᱵᱟᱨᱭᱟ ᱩᱯᱟᱫᱟᱱ ᱠᱤᱱᱛᱩ ᱮᱠᱫᱚᱢ ᱪᱟᱵᱟᱭᱮᱱᱟ ᱡᱚᱠᱷᱚᱱ ᱫᱷᱚᱨᱚᱢ ᱵᱚᱱ ᱤᱭᱟᱹᱜ ᱠᱟᱱᱟ, ᱯᱚᱨᱤᱵᱚᱨᱛᱚᱱᱮᱫ ᱠᱟᱱ ᱠᱷᱟᱡ᱾ ᱛᱚ ᱫᱤᱛᱤᱭᱚ ᱡᱮᱴᱟ ᱵᱟᱨᱭᱟ ᱡᱤᱱᱤᱥ ᱥᱟᱨᱮᱡ ᱛᱟᱦᱮᱱ ᱠᱟᱱᱟ, ᱥᱮᱴᱟ ᱦᱩᱭᱩᱜ ᱠᱟᱱᱟ ᱡᱚᱱᱢᱚ ᱥᱚᱢᱚᱭ ᱢᱟᱭᱟᱢ ᱢᱮᱱᱟᱜ ᱛᱟᱵᱚᱱ, ᱟᱨ ᱢᱤᱫᱴᱮᱱ ᱦᱩᱭᱩᱜ ᱠᱟᱱᱟ ᱵᱷᱟᱥᱟ᱾ ᱱᱤᱭᱟᱹᱠᱤᱱ ᱵᱟᱨᱭᱟ ᱡᱤᱱᱤᱥ ᱠᱷᱟᱹᱞᱤ ᱥᱟᱨᱮᱡ ᱛᱟᱦᱮᱱ ᱠᱟᱱᱟ, ᱫᱷᱚᱨᱚᱢ ᱠᱚ ᱵᱚᱫᱚᱞᱮᱫ ᱛᱟᱵᱚᱱᱟ᱾ ᱛᱚ ᱵᱟᱝ, ᱵᱟᱝ, ᱪᱮᱫᱟᱜ ᱱᱚᱰᱮ ᱟᱵᱚᱣᱟᱜ ᱰᱚᱵᱚᱜ ᱡᱚᱦᱟᱨ ᱢᱮᱱᱟᱜᱼᱟ, ᱵᱟᱝ? ᱟᱵᱚᱣᱟᱜ ᱱᱚᱰᱮ ᱦᱚᱨᱚᱜ ᱵᱟᱸᱫᱮ ᱢᱮᱱᱟᱜᱼᱟ᱾ ᱟᱪᱪᱷᱟ᱾ ᱟᱵᱚᱣᱟᱜ ᱱᱚᱰᱮ ᱦᱩᱭᱩᱜ ᱠᱟᱱᱟ ᱡᱚᱢ ᱧᱩ ᱢᱮᱱᱟᱜᱼᱟ᱾ ᱟᱵᱚᱣᱟᱜ ᱱᱚᱰᱮ ᱦᱩᱭᱩᱜ ᱠᱟᱱᱟ ᱚᱲᱟᱜ ᱫᱩᱣᱟᱹᱨ ᱜᱩᱪᱷᱟᱣ ᱥᱮ ᱚᱲᱟᱜ ᱫᱩᱣᱟᱹᱨ ᱨᱮᱭᱟᱜ ᱵᱤᱥᱚᱭ ᱢᱮᱱᱟᱜᱼᱟ, ᱴᱷᱤᱠ ᱵᱟᱝ? ᱚᱱᱟ ᱠᱚ ᱢᱤᱫᱴᱮᱡ ᱡᱟᱭᱜᱟ ᱨᱮ ᱟᱢ ᱚᱠᱟᱴᱟᱜ ᱮᱢ ᱢᱮᱱᱫᱟ, ᱚᱱᱟ ᱫᱚ ᱢᱤᱫᱴᱮᱡ ᱡᱟᱭᱜᱟ ᱨᱮ ᱠᱤᱱᱛᱩ ᱮᱢ ᱢᱮᱱᱫᱟ᱾ ᱤᱧ ᱫᱩᱧ ᱢᱮᱱᱫᱟ ᱥᱟᱨᱵᱤᱠ ᱚᱠᱟᱴᱟᱜ ᱵᱤᱥᱚᱭ, ᱟᱢ ᱫᱚᱢ ᱢᱮᱱᱫᱟ ᱫᱷᱚᱨᱚᱢ ᱟᱨ ᱱᱚᱜᱼᱚ ᱱᱚᱣᱟ ᱩᱛᱥᱚᱵ ᱵᱚ ᱢᱟᱱᱟᱣ ᱮᱫᱟ ᱥᱮ ᱵᱟᱝ? ᱤᱧ ᱫᱚ ᱚᱠᱟᱴᱟᱜ ᱡᱟᱭᱜᱟ ᱨᱮ ᱵᱟᱨ ᱵᱟᱨᱤᱧ ᱢᱮᱱᱫᱟ ᱡᱮ ᱚᱱᱟ ᱫᱚ ᱦᱩᱭᱩᱜ ᱠᱟᱱᱟ ᱡᱟᱹᱛᱤ ᱫᱚ ᱡᱩᱫᱟᱹ ᱡᱤᱱᱤᱥ ᱠᱟᱱ ᱛᱟᱵᱚᱱᱟ, ᱟᱨ ᱟᱵᱚᱣᱟᱜ ᱱᱚᱣᱟ ᱫᱷᱚᱨᱚᱢ ᱥᱮ ᱥᱚᱝᱥᱠᱨᱤᱛᱤ ᱥᱮ ᱱᱚᱣᱟ ᱠᱚ ᱚᱝᱥᱚ ᱫᱚ ᱡᱩᱫᱟᱹ ᱡᱤᱱᱤᱥ ᱠᱟᱱ ᱛᱟᱵᱚᱱᱟ᱾ ᱚᱱᱟ ᱡᱟᱭᱜᱟ ᱨᱮᱜᱮ ᱤᱧ ᱫᱚ ᱱᱤᱛ ᱫᱚᱧ ᱢᱮᱱᱫᱟ, ᱱᱤᱛᱚᱜ ᱟᱢ ᱥᱟᱵ ᱠᱟᱜ ᱢᱮ ᱤᱱᱰᱤᱭᱟ ᱠᱷᱚᱱ ᱢᱤᱫᱴᱮᱱ ᱦᱚᱲ ᱤᱝᱞᱮᱱᱰ ᱨᱮ ᱢᱮᱱᱟᱭᱟ, ᱤᱝᱞᱮᱱᱰ ᱨᱮᱭᱟᱜ ᱢᱤᱫᱴᱮᱱ ᱯᱟᱨᱞᱟᱢᱮᱱᱴ ᱨᱮᱱ ᱢᱤᱫᱴᱮᱱ ᱮᱢᱯᱤ ᱡᱩᱫᱤ ᱦᱩᱭ ᱞᱮᱱ ᱠᱷᱟᱱ, ᱛᱟᱦᱞᱮ ᱩᱱᱤ ᱫᱚ ᱚᱠᱟᱴᱟᱜ ᱯᱚᱨᱤᱪᱚᱭ ᱛᱮ ᱯᱚᱨᱤᱪᱤᱛᱚᱜᱼᱟ? ᱩᱱᱤ ᱫᱚ ᱚᱱᱟ ᱵᱷᱟᱨᱚᱛ ᱫᱤᱥᱚᱢ ᱨᱮᱱ ᱚᱠᱟᱴᱟᱜ ᱫᱷᱚᱨᱚᱢ ᱨᱮᱱ ᱠᱟᱱᱟᱭ ᱚᱱᱟᱴᱟᱜ, ᱥᱮ ᱵᱷᱟᱨᱚᱛᱤᱭᱚ ᱞᱮᱠᱷᱟᱜᱼᱟ, ᱥᱮ ᱚᱱᱮ ᱠᱚ ᱢᱮᱱ ᱞᱮᱠᱟ, ᱢᱟᱱᱮ ᱚᱠᱟᱴᱟᱜ ᱡᱟᱹᱛ ᱨᱮᱱ ᱠᱟᱱᱟᱭ ᱚᱱᱟᱴᱟᱜ ᱞᱮᱠᱷᱟᱜᱼᱟ? ᱚᱠᱟᱴᱟᱜ ᱵᱟᱹᱧ ᱵᱩᱡᱷᱟᱹᱣ ᱞᱮᱫᱟ ᱱᱤᱭᱟᱹ ᱫᱚ, ᱚᱠᱟᱴᱟᱜ ᱵᱤᱥᱚᱭ ᱛᱮᱢ ᱢᱮᱱ ᱠᱮᱫᱟ? ᱢᱮᱱᱫᱟᱹᱧ, ᱱᱤᱛᱚᱜ ᱥᱟᱵ ᱠᱟᱢ ᱤᱝᱞᱮᱱᱰ ᱨᱮ ᱥᱮ USA ᱨᱮ ᱥᱮ ᱡᱟᱦᱟᱸ ᱨᱮᱜᱮ ᱟᱵᱚ ᱥᱟᱱᱛᱟᱞ ᱵᱚᱭᱦᱟ ᱢᱤᱫᱴᱮᱱ ᱢᱚᱡᱽ ᱡᱟᱭᱜᱟ ᱨᱮ ᱥᱮ ᱢᱤᱫᱴᱮᱱ ᱡᱟᱭᱜᱟ ᱨᱮᱱ MP ᱦᱩᱭᱱᱟ, ᱴᱷᱤᱠ ᱵᱟᱝ? ᱛᱟᱦᱞᱮ ᱫᱚ ᱫᱷᱟᱹᱨᱛᱤ ᱨᱮᱱ ᱦᱚᱲ ᱫᱚ ᱪᱮᱫ ᱠᱚ ᱢᱮᱱᱟ? ᱢᱮᱱᱟᱠᱚ ᱡᱮ ᱩᱱᱤ, ᱥᱟᱵ ᱠᱟᱢ ᱵᱷᱟᱨᱚᱛᱤᱭᱚ, ᱢᱤᱫᱴᱮᱡ ᱵᱷᱟᱨᱚᱛᱤᱭᱚ ᱵᱚᱝᱥᱳᱫᱵᱷᱩᱛᱚ ᱥᱮ ᱥᱟᱶᱛᱟᱞ ᱟᱹᱫᱤᱵᱟᱹᱥᱤ, ᱥᱟᱶᱛᱟᱞ ᱡᱚᱱᱚᱜᱳᱥᱴᱤ ᱨᱮᱱ ᱦᱚᱲ, ᱥᱟᱱᱛᱟᱞ ᱡᱚᱱᱚᱜᱳᱥᱴᱤ ᱨᱮᱱ ᱦᱚᱲ ᱱᱚᱣᱟ ᱯᱚᱡᱤᱥᱚᱱ ᱫᱚᱭ ᱦᱳᱞᱰ ᱠᱮᱫᱟ, ᱴᱷᱤᱠ ᱵᱟᱝ? ᱵᱟᱝᱞᱟᱫᱮᱥ ᱨᱮᱱ ᱵᱟᱝᱜᱟᱞᱤ ᱡᱚᱠᱷᱚᱱ ᱮᱴᱟᱜ ᱫᱤᱥᱚᱢ ᱵᱤᱫᱮᱥ ᱨᱮ ᱪᱟᱞᱟᱣ ᱠᱟᱛᱮ ᱞᱟᱹᱴᱩ ᱞᱟᱹᱴᱩ ᱡᱟᱭᱜᱟ ᱨᱮ ᱡᱚᱠᱷᱚᱱ ᱢᱤᱫᱴᱮᱡ ᱯᱚᱡᱤᱥᱚᱱ ᱠᱚ ᱦᱳᱞᱰ ᱫᱟ, ᱛᱚᱠᱷᱚᱱ ᱫᱚ ᱠᱤᱱᱛᱩ ᱱᱚᱝᱠᱟᱱᱟᱜ ᱵᱤᱥᱚᱭ ᱦᱤᱡᱩᱜ ᱠᱟᱱᱟ᱾ ᱟᱪᱪᱷᱟ᱾ ᱴᱷᱤᱠ ᱵᱟᱝ? ᱩᱱ ᱥᱚᱢᱚᱭ ᱫᱚ ᱠᱤᱱᱛᱩ ᱩᱱᱤᱭᱟᱜ ᱥᱚᱝᱥᱠᱨᱤᱛᱤ ᱫᱚ ᱵᱟᱠᱚ ᱧᱮᱞᱮᱫ ᱛᱟᱭᱟ, ᱩᱱᱤᱭᱟᱜ ᱫᱷᱚᱨᱚᱢ ᱫᱚ ᱵᱟᱠᱚ ᱧᱮᱞᱮᱫ ᱛᱟᱭᱟ᱾ ᱟᱪᱪᱷᱟ᱾ ᱩᱱᱤᱭᱟᱜ ᱫᱚ ᱪᱮᱫ ᱠᱚ ᱧᱮᱞ ᱫᱟ? ᱩᱱᱤ ᱫᱚ ᱚᱠᱟᱴᱟᱜ ᱵᱚᱝᱥᱚ ᱠᱷᱚᱱᱮ ᱨᱟᱠᱟᱵ ᱦᱮᱡ ᱠᱟᱱᱟ᱾ ᱟᱪᱪᱷᱟ, ᱚᱱᱟ ᱦᱚᱭᱛᱳ ᱵᱟ ᱩᱱᱠᱩᱣᱟᱜ ᱫᱨᱤᱥᱴᱤᱵᱷᱚᱝᱜᱤ ᱠᱟᱱᱟ, ᱩᱱᱠᱩ ᱦᱚᱭᱛᱳ ᱵᱟ ᱚᱱᱟ ᱠᱟᱨᱚᱱ ᱛᱮ ᱟᱵᱚᱣᱟᱜ ᱡᱚᱴᱤᱞᱚᱛᱟ ᱵᱟᱠᱚ ᱧᱮᱞ ᱧᱟᱢ ᱮᱫᱟ᱾ ᱠᱤᱱᱛᱩ ᱡᱚᱠᱷᱚᱱ ᱟᱢ ᱡᱮᱜᱩᱞᱳ ᱡᱤᱱᱤᱥᱮᱢ ᱞᱟᱹᱭ ᱠᱮᱫ ᱛᱟᱵᱚᱱᱟ, ᱦᱚᱨᱚᱜ ᱵᱟᱸᱫᱮ, ᱰᱚᱵᱚᱜ ᱡᱚᱦᱟᱨ, ᱚᱲᱟᱜ ᱫᱩᱣᱟᱹᱨ ᱨᱮᱱᱟᱜ ᱢᱤᱫᱴᱮᱱ ᱰᱤᱡᱟᱭᱤᱱ, ᱱᱤᱭᱟᱹ ᱠᱚᱦᱚᱸ ᱠᱤᱱᱛᱩ ᱡᱚᱠᱷᱚᱱ ᱫᱷᱚᱨᱚᱢ ᱵᱚᱱ ᱵᱚᱫᱚᱞᱮᱫ ᱠᱟᱱ ᱠᱷᱟᱡ, ᱱᱤᱭᱟᱹ ᱠᱚᱦᱚᱸ ᱯᱚᱨᱤᱵᱚᱨᱛᱚᱱᱚᱜ ᱠᱟᱱᱟ ᱟᱭᱢᱟ ᱡᱟᱭᱜᱟ ᱨᱮᱜᱮ᱾ ᱰᱚᱵᱚᱜ ᱡᱚᱦᱟᱨ ᱨᱮ ᱟᱵᱚ ᱫᱚ ᱞᱟᱦᱟ ᱛᱮᱫᱚ ᱡᱤᱥᱩ ᱢᱟᱨᱟᱝ ᱵᱟᱵᱚᱱ ᱨᱚᱲᱮᱫ ᱠᱟᱱ ᱛᱟᱦᱮᱸᱫ᱾ ᱱᱤᱛᱚᱜ ᱚᱠᱚᱭ ᱠᱚ ᱤᱥᱟᱹᱭᱮᱫ ᱠᱟᱱ ᱛᱟᱵᱚᱱ ᱠᱷᱟᱡ, ᱩᱱᱠᱩ ᱡᱤᱥᱩ ᱢᱟᱨᱟᱝ ᱠᱚ ᱨᱚᱲᱮᱫ ᱛᱟᱵᱚᱱᱟ᱾ ᱟᱵᱚᱣᱟᱜ ᱚᱲᱟᱜ ᱫᱩᱣᱟᱹᱨ ᱨᱮᱱᱟᱜ ᱰᱤᱡᱟᱭᱤᱱ ᱨᱮ ᱞᱟᱦᱟ ᱛᱮᱫᱚ ᱫᱩᱣᱟᱹᱨ ᱨᱮ ᱠᱩᱨᱩᱥ ᱥᱮ ᱱᱚᱝᱠᱟᱱᱟᱜ ᱡᱟᱦᱟᱱᱟᱜ ᱫᱚ ᱵᱟᱝ ᱛᱟᱦᱮᱱ ᱠᱟᱱ ᱛᱟᱦᱮᱱᱟ, ᱚᱲᱟᱜ ᱥᱟᱢᱟᱝ ᱨᱮ ᱠᱩᱨᱩᱥ ᱨᱮᱱᱟᱜ ᱰᱤᱡᱟᱭᱤᱱ᱾ ᱟᱨ ᱚᱱᱟ ᱠᱩᱨᱩᱥ ᱨᱮᱱᱟᱜ ᱦᱤᱡᱩᱜ ᱠᱟᱱ ᱛᱟᱵᱚᱱᱟ᱾ ᱛᱚ ᱱᱚᱝᱠᱟᱱᱟᱜ ᱟᱭᱢᱟ ᱡᱟᱭᱜᱟ ᱨᱮᱜᱮ ᱧᱮᱞᱚᱜ ᱠᱟᱱᱟ ᱡᱮ ᱡᱚᱠᱷᱚᱱ ᱫᱷᱚᱨᱚᱢ ᱵᱚᱱ ᱵᱚᱫᱚᱞ ᱫᱟ, ᱥᱚᱝᱥᱠᱨᱤᱛᱤ ᱨᱮᱱᱟᱜ ᱠᱤᱪᱷᱩ ᱠᱤᱪᱷᱩ ᱡᱤᱱᱤᱥ ᱡᱮᱴᱟ ᱠᱚᱢᱚᱱ ᱛᱟᱦᱮᱸ ᱠᱟᱱ, ᱚᱱᱟ ᱠᱚ ᱡᱟᱭᱜᱟ ᱨᱮ ᱠᱤᱱᱛᱩ ᱵᱚᱫᱚᱞ ᱦᱤᱡᱩᱜ ᱠᱟᱱ ᱛᱟᱵᱚᱱᱟ᱾ ᱡᱟᱨ ᱡᱚᱱᱱᱚ ᱚᱲᱟᱜ ᱨᱮ ᱢᱟᱱᱮ ᱡᱮ ᱳᱭᱠᱚ ᱛᱟᱦᱮᱸ ᱠᱟᱱ ᱛᱟᱵᱚᱱ ᱢᱤᱫᱴᱮᱱ ᱚᱲᱟᱜ ᱧᱮᱞᱛᱮ, ᱥᱟᱱᱛᱟᱞ ᱟᱛᱳ ᱨᱮᱱᱟᱜ ᱢᱤᱫᱴᱮᱱ ᱳᱭᱠᱚ, ᱟᱛᱳ ᱨᱮ ᱚᱱᱟ ᱚᱲᱟᱜ ᱨᱮᱱᱟᱜ ᱰᱤᱡᱟᱭᱤᱱ ᱵᱚᱫᱚᱞ ᱮᱱ ᱠᱟᱨᱚᱱ ᱛᱮ ᱚᱸᱰᱮ ᱠᱤᱱᱛᱩ ᱟᱵᱚ ᱵᱷᱤᱛᱨᱤ ᱨᱮ ᱠᱷᱟᱨᱟᱯ ᱵᱩᱡᱷᱟᱹᱜ ᱠᱟᱱᱟ ᱡᱮ ᱱᱩᱭ ᱫᱚ ᱤᱥᱟᱹᱭ ᱚᱲᱟᱜ ᱠᱟᱱᱟ, ᱱᱤᱭᱟᱹ ᱫᱚ ᱱᱚᱰᱮ ᱢᱤᱫᱴᱮᱱ ᱵᱟᱰᱟᱭ ᱥᱟᱱᱟᱭᱮᱫᱤᱧᱟ, ᱢᱤᱫᱴᱮᱱ ᱵᱤᱥᱚᱭ ᱵᱟᱰᱟᱭ ᱥᱟᱱᱟᱭᱮᱫᱤᱧᱟ, ᱚᱱᱟ ᱫᱚ ᱦᱩᱭᱩᱜ ᱠᱟᱱᱟ ᱡᱮ ᱱᱤᱛᱚᱜ ᱟᱵᱚ ᱫᱚ ᱪᱮᱫ ᱵᱚ ᱢᱮᱱᱟ ᱡᱮ ᱟᱵᱚ ᱫᱚ ᱚᱠᱟᱴᱟᱜ ᱫᱷᱚᱨᱚᱢ ᱨᱮᱱ ᱠᱟᱱᱟ ᱵᱚ? ᱪᱮᱫ ᱵᱚ ᱢᱮᱱᱟ? ᱡᱩᱫᱤ ᱟᱵᱚ ᱡᱩᱫᱤ ᱵᱚ ᱢᱮᱱ ᱠᱷᱟᱱ ᱢᱤᱫᱴᱮᱱ ᱤᱱᱰᱤᱵᱷᱤᱡᱩᱣᱟᱞ, ᱛᱟᱦᱞᱮ ᱫᱚ ᱟᱵᱚ ᱫᱚᱵᱚ ᱚᱠᱟᱴᱟᱜ ᱫᱷᱚᱨᱚᱢ ᱨᱮᱱ ᱦᱚᱲ ᱠᱟᱱᱟ? ᱟᱪᱪᱷᱟ, ᱱᱤᱭᱟᱹ ᱵᱤᱥᱚᱭ ᱛᱮ ᱤᱧᱟᱹᱜ ᱡᱮᱴᱟ ᱵᱮᱠᱠᱷᱟ, ᱥᱮ ᱡᱚᱛᱚ ᱦᱚᱲ ᱜᱮ ᱯᱟᱥᱮᱡ ᱵᱚᱱ ᱱᱤᱭᱟᱹ ᱵᱚᱱ ᱮᱠᱢᱚᱛᱚᱜᱼᱟ ᱡᱮ ᱟᱢ ᱫᱚᱢ ᱠᱩᱞᱤ ᱠᱮᱫ ᱛᱟᱵᱚᱱᱟ ᱥᱚᱡᱷᱮ ᱛᱮ ᱡᱮ ᱚᱠᱟᱴᱟᱜ ᱫᱷᱚᱨᱚᱢ ᱨᱮᱱ ᱠᱟᱱᱟ ᱵᱚᱱ ᱟᱵᱚ᱾ ᱥᱳ ᱱᱤᱭᱟᱹ ᱡᱟᱭᱜᱟ ᱨᱮ ᱠᱚᱱᱯᱷᱞᱤᱠᱴ ᱫᱚ ᱛᱮᱭᱟᱨᱚᱜ ᱠᱟᱱᱟ ᱧᱩᱛᱩᱢ ᱱᱤᱭᱮ᱾ ᱟᱥᱚᱞᱮ ᱟᱵᱚᱣᱟᱜ ᱫᱷᱚᱨᱚᱢ ᱨᱮᱱᱟᱜ ᱧᱩᱛᱩᱢ ᱫᱚ ᱪᱮᱫ ᱠᱟᱱᱟ? ᱥᱟᱹᱨᱤ ᱫᱷᱚᱨᱚᱢ ᱠᱟᱱᱟ, ᱥᱟᱨᱱᱟ ᱫᱷᱚᱨᱚᱢ ᱠᱟᱱᱟ, ᱥᱮ ᱵᱤᱫᱤᱱ ᱫᱷᱚᱨᱚᱢ ᱠᱟᱱᱟ ᱥᱮ ᱪᱮᱫ ᱠᱟᱱᱟ, ᱱᱚᱝᱠᱟᱱᱟᱜ ᱢᱤᱫᱴᱮᱡ ᱦᱤᱡᱩᱜ ᱠᱟᱱᱟ᱾ ᱛᱚ ᱱᱤᱭᱟᱹ ᱠᱚ ᱡᱟᱭᱜᱟ ᱨᱮ ᱠᱚᱢᱚᱱ ᱡᱮᱴᱟ ᱡᱤᱱᱤᱥ ᱵᱚᱱ ᱧᱮᱞᱟ, ᱥᱮᱴᱟ ᱦᱩᱭᱩᱜ ᱠᱟᱱᱟ ᱚᱠᱚᱭ ᱥᱟᱹᱨᱤᱭ ᱞᱟᱹᱭᱚᱜ ᱠᱟᱱ, ᱚᱠᱚᱭ ᱥᱟᱨᱱᱟᱭ ᱞᱟᱹᱭᱚᱜ ᱠᱟᱱ, ᱚᱠᱚᱭ ᱵᱤᱫᱤᱱᱮ ᱞᱟᱹᱭᱚᱜ ᱠᱟᱱ, ᱩᱱᱠᱩ ᱡᱚᱛᱚ ᱦᱚᱲ ᱜᱮ ᱢᱟᱨᱟᱝ ᱵᱩᱨᱩ ᱠᱚ ᱢᱟᱱᱟᱣ ᱤᱫᱤᱭᱟ᱾ ᱟᱵᱚᱣᱟᱜ ᱥᱨᱤᱥᱴᱤ ᱛᱚᱛᱛᱚ ᱡᱮᱴᱟ ᱢᱮᱱᱟᱜ ᱛᱟᱵᱚᱱ, ᱤᱛᱤᱦᱟᱥ, ᱚᱱᱟ ᱠᱚ ᱢᱟᱱᱟᱣ ᱟᱹᱜᱩᱭᱮᱫᱟ᱾ ᱛᱟᱨᱯᱚᱨᱮ ᱟᱵᱚᱣᱟᱜ ᱩᱛᱥᱚᱵ ᱠᱟᱛᱷᱟ ᱮᱱᱟᱝ ᱞᱟᱝ ᱢᱮᱱᱮᱫ ᱠᱟᱱ ᱛᱟᱦᱮᱸᱱ ᱡᱮ ᱚᱠᱚᱭ ᱫᱷᱚᱨᱚᱢ ᱵᱚᱫᱚᱞ ᱠᱟᱛᱮ ᱩᱛᱥᱚᱵ ᱠᱚ ᱵᱟᱹᱜᱤᱭᱮᱫ ᱠᱟᱱ, ᱱᱩᱠᱩ ᱦᱚᱲ ᱫᱚ ᱠᱤᱱᱛᱩ ᱩᱛᱥᱚᱵ ᱵᱟᱠᱚ ᱵᱟᱹᱜᱤ ᱟᱠᱟᱫᱟ᱾ ᱛᱟᱦᱞᱮ ᱡᱮᱴᱟ ᱡᱟᱹᱛᱤ ᱨᱮᱱᱟᱜ ᱡᱮ ᱩᱯᱟᱫᱟᱱ ᱮᱱᱟᱝ ᱞᱟᱝ ᱜᱟᱞᱢᱟᱨᱟᱣ ᱠᱮᱫ ᱮᱦᱚᱵ ᱠᱷᱚᱡ, ᱚᱱᱟ ᱡᱤᱱᱤᱥ ᱫᱚ ᱩᱱᱤ ᱥᱟᱵ ᱫᱚᱦᱚ ᱠᱟᱜ ᱜᱮᱭᱟ᱾ ᱡᱟᱥᱴ ᱠᱷᱟᱹᱞᱤ ᱢᱩᱪᱟᱹᱫ ᱨᱮ ᱦᱮᱡ ᱠᱟᱛᱮ ᱤᱭᱟᱹ ᱫᱚ ᱠᱚᱱᱯᱷᱞᱤᱠᱴ ᱫᱚ ᱛᱮᱭᱟᱨ ᱠᱟᱱᱟ, ᱧᱩᱛᱩᱢ ᱪᱮᱫ ᱮ ᱫᱚᱦᱚᱭᱟ, ᱟᱭᱟᱜ ᱱᱚᱜᱼᱚᱭ ᱯᱟᱹᱛᱭᱟᱹᱣ ᱛᱟᱭ, ᱱᱚᱜᱼᱚᱭ ᱟᱭᱟᱜ ᱢᱤᱫᱴᱮᱡ ᱥᱤᱥᱴᱮᱢ ᱛᱟᱭ, ᱢᱤᱫᱴᱮᱡ ᱫᱷᱚᱨᱚᱢ ᱛᱟᱭ, ᱚᱱᱟ ᱨᱮᱱᱟᱜ ᱧᱩᱛᱩᱢ, ᱚᱱᱟ ᱱᱤᱭᱮ ᱢᱤᱫᱴᱮᱡ ᱠᱚᱱᱯᱷᱞᱤᱠᱴ ᱛᱮᱭᱟᱨ ᱠᱟᱱᱟ᱾ ᱱᱤᱭᱟᱹ ᱠᱚᱱᱯᱷᱞᱤᱠᱴ ᱦᱚᱭᱛᱳ ᱢᱤᱫ ᱥᱚᱢᱚᱭ ᱪᱟᱵᱟᱜᱼᱟ, ᱠᱤᱱᱛᱩ ᱵᱮᱥᱤᱠ ᱡᱮ ᱡᱤᱱᱤᱥ, ᱩᱱᱠᱩ ᱡᱚᱛᱚ ᱦᱚᱲ ᱵᱷᱤᱛᱨᱤ ᱨᱮ ᱵᱮᱥᱤᱠ ᱢᱮᱱᱟᱜ ᱛᱟᱵᱚᱱᱟ᱾ ᱛᱚ ᱚᱱᱟ ᱦᱚᱭᱛᱳ ᱵᱟ ᱜᱟᱞᱢᱟᱨᱟᱣ ᱟᱹᱜᱩ ᱞᱮᱠᱷᱟᱱ, ᱟᱨᱦᱚᱸ ᱵᱚᱱ ᱜᱟᱞᱢᱟᱨᱟᱣ ᱞᱮᱠᱷᱟᱱ, ᱟᱨᱦᱚᱸ ᱵᱚᱱ ᱫᱩᱲᱩᱵ ᱞᱮᱱᱠᱷᱟᱱ ᱡᱮ ᱠᱳᱱᱳ ᱠᱚᱢᱚᱱ ᱢᱤᱫᱴᱮᱱ ᱧᱩᱛᱩᱢ ᱨᱮᱵᱚᱱ ᱦᱮᱡ ᱫᱟᱲᱮᱭᱟᱜᱼᱟ ᱯᱟᱥᱮᱡ᱾ ᱵᱟᱝ, ᱤᱧ ᱫᱚ ᱚᱱᱟ ᱛᱮᱜᱤᱧ ᱢᱮᱱᱫᱟ ᱡᱮ ᱢᱤᱫ ᱟᱲᱮ ᱛᱮᱫᱚ ᱵᱟᱵᱚ ᱵᱤᱥᱞᱮᱥᱚᱱᱟ, ᱢᱤᱫ ᱟᱲᱮ ᱛᱮᱫᱚ ᱵᱟᱞᱟᱝ ᱨᱚᱲᱟ ᱵᱟᱱᱟ ᱦᱚᱲ ᱜᱮ᱾ ᱤᱧ ᱫᱚᱧ ᱢᱮᱱᱫᱟ ᱱᱤᱛ ᱡᱩᱫᱤ ᱟᱢᱮᱢ ᱢᱮᱱᱠᱷᱟᱱ 63%, 63% ᱫᱚ ᱦᱩᱭᱩᱜ ᱠᱟᱱᱟ ᱡᱮ ᱦᱤᱱᱫᱩ ᱫᱷᱚᱨᱚᱢ ᱠᱚ ᱢᱟᱱᱟᱣ ᱮᱫᱟ᱾ ᱛᱟᱦᱞᱮ ᱦᱤᱱᱫᱩ ᱫᱷᱚᱨᱚᱢ ᱡᱩᱫᱤ ᱠᱚ ᱢᱟᱱᱟᱣᱮᱫ ᱠᱷᱟᱱ 63%, ᱛᱟᱦᱞᱮ ᱧᱮᱞᱚᱜᱚᱜ ᱠᱟᱱᱟ ᱱᱤᱛᱚᱜ ᱫᱮᱵᱤ ᱥᱮ ᱮᱴᱟᱜ ᱚᱠᱟᱴᱟᱜ ᱢᱮᱱᱟᱜ ᱠᱟᱱ, ᱱᱚᱣᱟ ᱠᱚ ᱯᱩᱡᱟᱹ ᱵᱚ ᱪᱟᱞᱟᱜ ᱠᱟᱱᱟ, ᱛᱟᱦᱞᱮ ᱩᱱᱠᱩ ᱫᱚ ᱦᱚᱭᱛᱳ ᱵᱟᱵᱚ ᱢᱮᱱᱫᱟ, ᱴᱷᱤᱠ ᱵᱟᱝ? ᱡᱮ ᱩᱱᱠᱩ ᱡᱮᱠᱚ ᱱᱚᱝᱠᱟᱭᱮᱫᱟ, ᱚᱱᱟ ᱫᱚ ᱵᱟᱵᱚ ᱢᱮᱱᱫᱟ᱾ ᱟᱵᱚ ᱫᱚ ᱢᱤᱫᱴᱮᱱ ᱦᱚᱭᱛᱳ ᱵᱚ ᱴᱟᱨᱜᱮᱴ ᱮᱫ ᱠᱚᱣᱟ᱾ ᱤᱧ ᱫᱚ ᱚᱱᱟ ᱡᱟᱭᱜᱟ ᱨᱮᱜᱮ ᱱᱤᱛ ᱟᱢ ᱡᱚᱠᱷᱚᱱ ᱚᱠᱚᱭᱴᱟᱜ ᱠᱟᱱᱟᱭ, ᱱᱤᱛ ᱡᱩᱫᱤ ᱥᱟᱵ ᱠᱟᱜ ᱟᱢ ᱵᱤᱫᱤᱱ ᱦᱚᱲ, ᱠᱟᱛᱷᱟ ᱨᱮᱭᱟᱜ ᱠᱟᱛᱷᱟ, ᱠᱤᱪᱷᱩ ᱫᱤᱱ ᱞᱟᱦᱟᱨᱮ ᱢᱤᱫᱴᱮᱱ ᱱᱤᱭᱩᱡᱽ ᱨᱟᱠᱟᱵ ᱮᱱᱟ ᱡᱮ ᱥᱟᱹᱨᱤ ᱥᱟᱨᱱᱟ ᱨᱮᱱ ᱫᱚ ᱵᱤᱫᱤᱱ ᱦᱚᱲ ᱵᱟᱠᱚ ᱯᱩᱡᱟᱹ ᱦᱚᱪᱚ ᱟᱠᱚ ᱠᱟᱱᱟ, ᱱᱚᱝᱠᱟᱱᱟᱜ ᱢᱤᱫᱴᱮᱱ ᱤᱱᱰᱤᱭᱟ ᱨᱮᱭᱟᱜ ᱜᱷᱚᱴᱚᱱᱟ ᱠᱟᱱᱟ᱾ ᱴᱷᱤᱠ ᱜᱮᱭᱟ, ᱥᱟᱹᱨᱤ ᱥᱟᱨᱱᱟ ᱨᱮᱱ ᱦᱚᱲ ᱫᱚ ᱵᱤᱫᱤᱱ ᱦᱚᱲ ᱵᱟᱠᱚ, ᱚᱱᱟ ᱡᱟᱦᱮᱨ ᱛᱷᱟᱱ ᱵᱟᱠᱚ ᱵᱮᱵᱚᱦᱟᱨ ᱦᱚᱪᱚᱣᱟᱜ ᱠᱚᱣᱟ᱾ ᱥᱮ ᱱᱚᱝᱠᱟ ᱧᱮᱞᱚᱜᱚᱜ ᱠᱟᱱᱟ ᱡᱮ ᱱᱤᱛ ᱫᱚ ᱤᱥᱟᱹᱭ ᱦᱚᱲ ᱧᱮᱞᱚᱜᱚᱜ ᱠᱟᱱᱟ, ᱦᱟᱱᱠᱩ ᱵᱤᱫᱤᱱ ᱦᱚᱲ ᱫᱚ ᱡᱟᱦᱟᱸᱴᱟᱜ ᱠᱟᱹᱢᱤ ᱨᱮ ᱦᱚᱭᱛᱳ ᱵᱟᱠᱚ ᱥᱚᱸᱜᱮ ᱞᱮᱫ ᱠᱚᱣᱟ, ᱡᱮ ᱩᱱᱠᱩ ᱫᱚᱠᱚ ᱵᱤᱫᱤᱱ ᱠᱟᱱᱟ ᱢᱮᱱᱛᱮ, ᱥᱮ ᱥᱟᱹᱨᱤ ᱥᱟᱨᱱᱟ ᱨᱮᱱ ᱠᱟᱱ ᱛᱟᱠᱚ ᱢᱮᱱᱛᱮ ᱦᱚᱭᱛᱳ ᱵᱟᱠᱚ ᱥᱚᱸᱜᱮ ᱞᱮᱫ ᱠᱚᱣᱟ᱾ ᱟᱭᱢᱟ ᱚᱠᱛᱚ ᱨᱮᱵᱚ ᱧᱮᱞᱟ ᱡᱮ ᱱᱤᱛᱚᱜ ᱱᱩᱠᱩ ᱥᱟᱹᱨᱤ ᱥᱟᱨᱱᱟ ᱨᱮᱱ ᱦᱚᱲ, ᱦᱟᱹᱱᱤ ᱢᱤᱫ ᱦᱚᱲᱮ ᱤᱥᱟᱹᱭ ᱠᱟᱱᱛᱮ ᱱᱩᱭ ᱢᱤᱫᱴᱮᱱ ᱥᱟᱱᱛᱟᱞ ᱵᱚᱭᱦᱟ ᱵᱟᱭ ᱥᱚᱸᱜᱮ ᱞᱮᱫᱮᱭᱟ ᱡᱟᱦᱟᱱᱟᱜ ᱠᱟᱹᱢᱤ ᱨᱮ᱾ ᱟᱫᱚ ᱚᱱᱟᱛᱮ ᱤᱧ ᱫᱩᱧ ᱢᱮᱱᱫᱟ, ᱡᱚᱛᱚ ᱯᱚᱠᱠᱷᱚ ᱠᱷᱚᱡ ᱜᱮ ᱱᱚᱣᱟ ᱢᱤᱫᱴᱮᱱ ᱥᱚᱦᱚᱱᱥᱤᱞᱚᱛᱟ ᱨᱮᱭᱟᱜ ᱡᱟᱭᱜᱟ ᱨᱮ ᱦᱤᱡᱩᱜ ᱞᱟᱜᱟᱣ ᱵᱚᱱᱟ᱾ ᱟᱨ ᱚᱠᱟᱴᱟᱜ ᱵᱟᱨ ᱵᱟᱨ ᱤᱧ ᱢᱮᱱᱮᱫ ᱠᱟᱱ ᱡᱮ ᱱᱚᱜᱼᱚᱭ ᱟᱭᱢᱟ ᱦᱚᱲ ᱜᱮ ᱢᱤᱫᱴᱮᱱ ᱪᱟᱣᱚᱨ ᱫᱟᱵᱚ ᱥᱮ ᱥᱚᱢᱟᱡᱽ ᱨᱮ ᱢᱤᱫᱴᱮᱱ ᱵᱤᱵᱷᱟᱡᱚᱱ ᱟᱵᱚ ᱥᱟᱱᱛᱟᱞ ᱠᱚ ᱛᱟᱞᱟ ᱨᱮᱵᱚ ᱟᱹᱜᱩᱭᱮᱫᱟ, ᱡᱮ ᱱᱚᱜᱼᱚᱭ ᱠᱚᱱᱵᱷᱟᱨᱥᱚᱱ, ᱢᱟᱱᱮ ᱢᱤᱫᱴᱮᱱ ᱥᱚᱵᱫᱚ ᱵᱮᱵᱚᱦᱟᱨ ᱠᱟᱛᱮ᱾ ᱤᱧ ᱫᱚ ᱚᱠᱟᱴᱟᱜ ᱡᱟᱭᱜᱟ ᱨᱮ ᱵᱟᱨ ᱵᱟᱨᱤᱧ ᱢᱮᱱ ᱦᱚᱪᱚᱭᱮᱫᱟ, ᱟᱵᱚ ᱫᱷᱟᱹᱨᱛᱤ ᱨᱮ ᱟᱭᱢᱟ ᱡᱟᱹᱛᱤ ᱜᱳᱥᱴᱤ ᱢᱮᱱᱟᱜ ᱠᱚᱣᱟ, ᱵᱟᱝ ᱫᱚ ᱪᱟᱠᱢᱟ ᱠᱟᱱ ᱠᱚ, ᱵᱟᱝ ᱫᱚ ᱢᱟᱨᱢᱟ ᱠᱟᱱ ᱠᱚ, ᱵᱟᱝ ᱫᱚ ᱛᱨᱤᱯᱩᱨᱟ, ᱵᱟᱝ ᱫᱚ ᱛᱟᱢᱤᱞ, ᱵᱟᱝ ᱫᱚ ᱫᱚᱞᱤᱛᱚ, ᱵᱟᱝ ᱫᱚ ᱮᱴᱟᱜ ᱠᱚ ᱢᱮᱱᱟᱜ ᱠᱚ᱾ ᱩᱱᱠᱩ ᱫᱚᱵᱚ ᱧᱮᱞ ᱠᱚᱣᱟ ᱡᱮ ᱟᱭᱢᱟ ᱫᱷᱚᱨᱚᱢ ᱨᱮᱱ ᱠᱟᱱᱟ ᱠᱚ, ᱢᱮᱱᱠᱷᱟᱱ ᱟᱠᱚᱣᱟᱜ ᱡᱟᱹᱛᱤ ᱥᱚᱛᱛᱟ ᱞᱟᱹᱜᱤᱫ ᱫᱚ ᱯᱟᱥᱮᱡ ᱟᱵᱚ ᱛᱤᱱᱟᱹᱜ ᱟᱸᱴ ᱟᱵᱚ ᱛᱟᱞᱟᱨᱮ ᱢᱤᱫᱴᱮᱱ ᱠᱚᱱᱴᱨᱳᱵᱷᱟᱨᱥᱤ ᱦᱩᱭᱩᱜ ᱠᱟᱱ, ᱩᱱᱠᱩ ᱛᱟᱞᱟ ᱨᱮᱫᱚ ᱯᱟᱥᱮᱡ ᱩᱱᱟᱹᱜ ᱟᱸᱴ ᱠᱚᱱᱴᱨᱳᱵᱷᱟᱨᱥᱤ ᱫᱚ ᱵᱟᱹᱱᱩᱜᱼᱟ᱾ ᱚᱛᱷᱚᱪᱚ ᱟᱵᱚ ᱵᱚ ᱧᱮᱞᱟ ᱡᱮ ᱱᱚᱣᱟ ᱫᱷᱟᱹᱨᱛᱤ ᱨᱮ ᱡᱚᱛᱚ ᱠᱷᱚᱡ ᱥᱚᱨᱚᱥ ᱡᱟᱹᱛᱤ ᱠᱟᱱᱟ ᱵᱚ, ᱚᱱᱟ ᱠᱚ ᱢᱮᱱ ᱞᱮᱠᱟ ᱵᱤᱨ ᱡᱟᱹᱛᱤ ᱠᱟᱱᱟ ᱵᱚ, ᱵᱤᱨ ᱵᱟᱱᱴᱟ ᱨᱮᱱ, ᱢᱟᱱᱮ ᱟᱵᱚᱨᱮᱱ ᱢᱩᱠᱷᱤᱭᱟᱹ ᱠᱤᱱ ᱛᱟᱦᱮᱸ ᱠᱟᱱᱟ, ᱛᱤᱞᱠᱟᱹ ᱢᱟᱹᱡᱷᱤ ᱠᱷᱚᱱ ᱮᱦᱚᱵ ᱠᱟᱛᱮ, ᱥᱤᱫᱟᱹ ᱠᱟᱹᱱᱦᱩ ᱠᱷᱚᱱ ᱮᱦᱚᱵ ᱠᱟᱛᱮ ᱟᱨᱦᱚᱸ ᱟᱭᱢᱟ ᱦᱚᱲᱟᱜ ᱡᱚᱛᱚ ᱟᱱᱫᱳᱞᱚᱱ ᱥᱚᱝᱜᱨᱟᱢ ᱨᱮᱜᱮ ᱟᱵᱚ ᱠᱚᱨᱮᱱ ᱦᱚᱲ ᱢᱮᱱᱟᱜ ᱠᱚᱣᱟ᱾ ᱢᱮᱱᱠᱷᱟᱱ ᱧᱮᱞᱚᱜᱚᱜ ᱠᱟᱱᱟ ᱱᱚᱜᱼᱚ ᱱᱚᱣᱟ ᱠᱟᱹᱴᱤᱡ ᱠᱟᱹᱴᱤᱡ ᱵᱤᱥᱚᱭ ᱛᱮ, ᱱᱤᱭᱟᱹ ᱵᱟᱨ ᱦᱚᱸᱧ ᱧᱮᱞ ᱮᱫᱟ ᱤᱱᱰᱤᱭᱟ ᱨᱮ ᱱᱚᱜᱼᱚᱭ ᱜᱟᱯᱟ ᱠᱷᱚᱡ ᱵᱷᱳᱴ ᱮᱦᱚᱵᱚᱜ ᱠᱟᱱᱟ᱾ ᱟᱫᱚᱢ ᱦᱚᱲ ᱫᱚ ᱱᱚᱝᱠᱟ ᱠᱚ ᱯᱨᱚᱪᱟᱨ ᱫᱟ, ᱩᱱᱠᱩ ᱫᱚᱠᱚ ᱤᱥᱟᱹᱭ ᱦᱚᱲ ᱠᱟᱱᱟ, ᱦᱟᱱᱠᱩ ᱫᱚᱠᱚ ᱥᱟᱹᱨᱤ ᱥᱟᱨᱱᱟ ᱨᱮᱱ ᱠᱟᱱᱟ, ᱥᱮ ᱱᱚᱝᱠᱟᱱ ᱵᱤᱫᱤᱱ ᱫᱷᱚᱨᱚᱢ ᱨᱮᱱ ᱠᱟᱱᱟ ᱠᱚ, ᱩᱱᱠᱩ ᱫᱚ ᱵᱷᱳᱴ ᱵᱟᱵᱚ ᱮᱢᱟᱣ ᱠᱚᱣᱟ, ᱥᱮ ᱱᱚᱝᱠᱟᱱᱟᱜ ᱠᱟᱛᱷᱟ ᱵᱟᱨᱛᱟ᱾ ᱟᱫᱚ ᱤᱧ ᱫᱩᱧ ᱢᱮᱱᱫᱟ ᱵᱷᱟᱹᱭ, ᱱᱚᱣᱟ ᱫᱷᱚᱨᱚᱢ ᱱᱤᱭᱮ ᱟᱹᱰᱤ ᱡᱷᱟᱹᱞ ᱪᱟᱞᱟᱣ ᱵᱟᱫ ᱠᱟᱛᱮ ᱟᱵᱚ ᱡᱩᱫᱤ ᱚᱠᱟᱴᱟᱜ ᱡᱟᱭᱜᱟ ᱨᱮ ᱟᱥᱚᱞᱮ ᱢᱤᱫᱴᱮᱡ ᱡᱟᱭᱜᱟ ᱨᱮᱵᱚ ᱦᱮᱡ ᱫᱟᱲᱮᱭᱟᱜᱼᱟ, ᱚᱠᱟ ᱴᱷᱮᱡ ᱟᱵᱚᱣᱟᱜ ᱠᱚᱱᱴᱨᱳᱵᱷᱟᱨᱥᱤ ᱵᱟᱝ ᱦᱩᱭ ᱫᱟᱲᱮᱭᱟᱜᱼᱟ, ᱱᱚᱣᱟ ᱡᱟᱭᱜᱟ ᱨᱮᱠᱤ ᱵᱟᱵᱚ ᱦᱮᱡ ᱫᱟᱲᱮᱭᱟᱜᱼᱟ? ᱚᱱᱟ ᱛᱮᱜᱮ ᱛᱚ ᱵᱟᱨ ᱵᱟᱨᱤᱧ ᱢᱮᱱᱫᱟ, ᱟᱵᱚᱣᱟᱜ ᱡᱩᱫᱤ ᱵᱚ ᱢᱮᱱ ᱠᱷᱟᱱ ᱟᱵᱚ ᱫᱚ ᱥᱟᱹᱨᱤ ᱫᱷᱚᱨᱚᱢ ᱨᱮᱱ ᱠᱟᱱᱟ ᱵᱚ, ᱟᱵᱚᱣᱟᱜ ᱥᱚᱝᱠᱷᱟ ᱛᱤᱱᱟᱹᱜ ᱠᱟᱱᱟ ᱫᱷᱟᱹᱨᱛᱤ ᱨᱮ? ᱟᱵᱚ ᱡᱩᱫᱤ ᱵᱚ ᱢᱮᱱ ᱠᱷᱟᱱ ᱤᱧ ᱫᱚᱧ ᱥᱟᱨᱱᱟ ᱫᱷᱚᱨᱚᱢ ᱨᱮᱱ ᱠᱟᱱᱟ, ᱛᱟᱦᱞᱮ ᱫᱚ ᱟᱵᱚᱣᱟᱜ ᱥᱚᱝᱠᱷᱟ, ᱛᱟᱦᱞᱮ ᱩᱱᱠᱩ ᱵᱟᱹᱠᱤ ᱠᱚᱫᱚ ᱠᱚ ᱵᱟᱝ ᱠᱟᱱᱟ? ᱯᱨᱚᱵᱷᱟᱛ ᱫᱟ, ᱱᱤᱭᱟᱹ ᱡᱟᱭᱜᱟ ᱨᱮ ᱦᱚᱭᱛᱳ ᱵᱟ ᱤᱧ ᱛᱷᱚᱲᱟᱧ ᱨᱚᱲ ᱛᱤᱭᱳᱜ ᱧᱚᱜ ᱠᱟᱜ ᱞᱮᱜᱮ, ᱡᱮ ᱟᱥᱚᱞᱮ ᱠᱚᱭᱮᱠᱴᱤ ᱩᱫᱟᱦᱚᱨᱚᱱ ᱮᱢ ᱠᱮᱫ ᱛᱟᱵᱚᱱᱟ, ᱢᱟᱨᱢᱟ ᱠᱚᱣᱟᱜ, ᱪᱟᱠᱢᱟ ᱠᱚᱣᱟᱜ᱾ ᱩᱱᱠᱩ ᱪᱮᱫᱟᱜ ᱵᱟᱠᱚ ᱨᱚᱲ ᱮᱫᱟ ᱤᱧ ᱵᱟᱹᱧ ᱵᱟᱲᱟᱭᱟ, ᱛᱚᱵᱮ ᱤᱧᱟᱹᱜ ᱡᱮᱴᱟ ᱫᱷᱟᱨᱚᱱᱟ ᱡᱮ ᱩᱱᱠᱩᱣᱟᱜ ᱱᱤᱡᱚᱥᱥᱚ ᱫᱷᱚᱨᱢᱚ ᱪᱮᱛᱟᱱ ᱨᱮ ᱩᱱᱠᱩ ᱨᱮᱱ ᱦᱚᱲ ᱦᱚᱭᱛᱳ ᱵᱟᱠᱚ ᱠᱚᱢ ᱜᱮᱭᱟ, ᱚᱛᱷᱚᱵᱟ ᱱᱤᱡᱚᱥᱥᱚ ᱫᱷᱚᱨᱢᱚ ᱵᱟᱹᱱᱩᱜ ᱛᱟᱠᱚᱣᱟ, ᱚᱛᱷᱚᱵᱟ ᱱᱤᱡᱚᱥᱥᱚ ᱫᱷᱚᱨᱢᱚ ᱪᱮᱛᱟᱱ ᱨᱮ ᱩᱱᱠᱩᱣᱟᱜ ᱥᱚᱪᱮᱛᱚᱱᱚᱛᱟ ᱠᱚᱢ ᱜᱮᱭᱟ᱾ ᱟᱨ ᱟᱵᱚᱨᱮᱱ ᱦᱚᱲ ᱵᱷᱤᱛᱤᱨ ᱨᱮ ᱵᱚᱨᱟᱵᱚᱨ ᱟᱵᱚᱨᱮᱱ ᱦᱚᱲ ᱠᱤᱱᱛᱩ ᱟᱵᱚᱣᱟᱜ ᱡᱟᱹᱛ, ᱟᱵᱚᱣᱟᱜ ᱥᱚᱢᱯᱨᱚᱫᱟᱭ ᱱᱤᱭᱟᱹ ᱥᱚᱝᱨᱚᱠᱷᱚᱱ ᱨᱮᱱᱟᱜ ᱢᱟᱱᱚᱥᱤᱠᱚᱛᱟ ᱛᱟᱦᱮᱸ ᱠᱟᱱ ᱛᱟᱠᱚᱣᱟ᱾ ᱠᱤᱪᱷᱩ ᱥᱚᱢᱚᱭ ᱦᱚᱭᱛᱳ ᱵᱟᱠᱚ, ᱠᱚᱢ ᱢᱟᱱᱚᱥᱤᱠᱚᱛᱟ ᱛᱟᱦᱮᱸ ᱠᱟᱱ ᱠᱟᱨᱚᱱ ᱛᱮ ᱥᱮ ᱠᱚᱢ ᱥᱚᱪᱮᱛᱚᱱ ᱠᱟᱨᱚᱱ ᱛᱮ ᱟᱵᱚᱨᱮᱱ ᱟᱭᱢᱟ ᱦᱚᱲ ᱦᱤᱱᱫᱩ ᱯᱨᱚᱵᱷᱟᱵᱤᱛᱚ ᱠᱟᱱᱟ ᱠᱚ, ᱠᱷᱨᱤᱥᱴᱟᱱ ᱯᱨᱚᱵᱷᱟᱵᱤᱛᱚ ᱠᱟᱱᱟ ᱠᱚ᱾ ᱢᱩᱥᱞᱟᱹ ᱦᱚᱸᱠᱚ ᱢᱩᱥᱞᱟᱹᱣ ᱠᱟᱱ ᱛᱟᱵᱚᱱᱟ᱾ ᱱᱚᱝᱠᱟᱱᱟᱜ ᱢᱤᱫᱴᱮᱱ ᱵᱤᱥᱚᱭ᱾ ᱟᱵᱚ ᱵᱷᱤᱛᱨᱤ ᱨᱮ ᱢᱩᱞᱛᱚ ᱡᱮᱴᱟ ᱵᱤᱵᱷᱟᱡᱚᱱ ᱢᱟᱢ ᱧᱮᱞ ᱧᱟᱢᱮᱫ ᱠᱟᱱ, ᱱᱤᱭᱟᱹ ᱫᱚ ᱠᱤᱱᱛᱩ ᱱᱚᱜᱼᱚᱭ ᱫᱷᱚᱨᱚᱢ ᱵᱚᱫᱚᱞ ᱠᱟᱱ ᱠᱟᱨᱚᱱ ᱛᱮᱜᱮ ᱥᱮ ᱮᱴᱟᱜ ᱫᱷᱚᱨᱚᱢ ᱨᱮᱱᱟᱜ ᱯᱨᱚᱵᱷᱟᱵᱽ ᱦᱮᱡ ᱠᱟᱱ ᱠᱟᱨᱚᱱ ᱛᱮᱜᱮ ᱱᱤᱭᱟᱹ ᱵᱤᱵᱷᱟᱡᱚᱱ ᱫᱚ ᱛᱮᱭᱟᱨ ᱠᱟᱱ ᱛᱟᱵᱚᱱᱟ᱾ ᱥᱮ ᱱᱤᱭᱟᱹ ᱡᱤᱱᱤᱥ ᱠᱚ ᱟᱢ ᱮᱠᱢᱚᱛᱚᱜ ᱠᱟᱱᱟᱢ ᱯᱟᱥᱮᱡ, ᱡᱮ ᱮᱴᱟᱜ ᱫᱷᱚᱨᱚᱢ ᱨᱮᱱᱟᱜ ᱯᱨᱚᱵᱷᱟᱵᱽ ᱦᱮᱡ ᱠᱟᱱ ᱠᱟᱨᱚᱱ ᱛᱮᱜᱮ? ᱯᱟᱹᱦᱤᱞ ᱨᱮᱦᱚᱸᱧ ᱢᱮᱱ ᱠᱮᱫᱟ, ᱱᱤᱛᱚᱜ ᱦᱚᱸᱧ ᱢᱮᱱᱫᱟ, ᱚᱱᱟ ᱛᱮᱜᱮ ᱵᱚᱞᱮᱧ ᱢᱮᱱᱫᱟ ᱡᱮ ᱟᱵᱚ ᱫᱚ ᱟᱥᱚᱞᱮ ᱚᱠᱟᱴᱟᱜ ᱠᱟᱱ ᱛᱟᱵᱚᱱᱟ ᱫᱷᱚᱨᱚᱢ ᱫᱚ? ᱥᱟᱱᱛᱟᱞᱟᱜ ᱡᱩᱫᱤ ᱫᱷᱚᱨᱚᱢᱤᱧ ᱥᱮᱸᱫᱽᱨᱟᱭ ᱠᱷᱟᱡ ᱫᱚ ᱚᱠᱟᱴᱟᱜ ᱤᱧ ᱢᱮᱱᱟ ᱡᱮ ᱱᱚᱣᱟᱴᱟᱜ ᱫᱚ ᱫᱷᱚᱨᱚᱢ ᱠᱟᱱ ᱛᱟᱵᱚᱱᱟ? ᱥᱟᱹᱨᱤ ᱥᱮ ᱥᱟᱨᱱᱟ ᱥᱮ ᱵᱤᱫᱤᱱ ᱥᱮ ᱥᱚᱱᱟᱛᱚᱱ ᱥᱮ ᱦᱤᱱᱫᱩ ᱥᱮ ᱤᱥᱟᱹᱭ ᱥᱮ ᱤᱭᱟᱹ? ᱤᱧ ᱫᱩᱧ ᱢᱮᱱᱫᱟ ᱱᱚᱣᱟᱴᱟᱜ ᱡᱟᱭᱜᱟ ᱨᱮᱜᱮ ᱛᱚ ᱵᱟᱵᱚ ᱠᱞᱤᱭᱟᱨ ᱫᱟᱲᱮᱭᱟᱜ ᱠᱟᱱᱟ᱾ ᱤᱱᱰᱤᱭᱟ ᱨᱮ ᱦᱩᱭᱩᱜ ᱠᱟᱱᱟ ᱱᱚᱣᱟ ᱫᱷᱚᱨᱚᱢ ᱱᱤᱭᱮ ᱠᱚ, ᱱᱤᱛ ᱦᱚᱸ ᱫᱷᱚᱨᱚᱢ ᱠᱳᱰ ᱱᱤᱭᱮ ᱤᱭᱟᱹ ᱦᱩᱭᱩᱜ ᱠᱟᱱᱟ᱾ ᱟᱪᱪᱷᱟ᱾ ᱡᱮ ᱱᱩᱠᱩ ᱦᱚᱸ ᱱᱚᱣᱟᱴᱟᱜ ᱠᱚ ᱠᱷᱚᱡᱚᱜ ᱠᱟᱱᱟ, ᱦᱟᱱᱠᱩ ᱠᱚ ᱠᱷᱚᱡᱚᱜ ᱠᱟᱱᱟ᱾ ᱚᱱᱟ ᱛᱮᱜᱮ ᱵᱚᱞᱮ ᱤᱧ ᱫᱚ ᱵᱟᱨ ᱵᱟᱨᱤᱧ ᱢᱮᱱᱫᱟ ᱡᱮ ᱛᱟᱦᱞᱮ ᱫᱚ ᱚᱠᱟᱴᱟᱜ ᱠᱚᱱᱵᱷᱟᱨᱥᱮᱥᱚᱱ ᱫᱚ ᱟᱵᱚᱣᱟᱜ, ᱟᱪᱪᱷᱟ, ᱠᱚᱱᱵᱷᱟᱨᱴᱮᱰ ᱫᱚ ᱚᱠᱟᱴᱟᱜ ᱦᱩᱭᱩᱜ ᱠᱟᱱᱟ? ᱟᱪᱪᱷᱟ, ᱱᱤᱭᱟᱹ ᱡᱟᱭᱜᱟ ᱨᱮ ᱡᱮᱴᱟ ᱤᱧ ᱵᱮᱠᱠᱷᱟᱧ ᱮᱢ ᱧᱚᱜ ᱠᱮᱫ ᱛᱟᱵᱚᱱ ᱜᱮᱭᱟ, ᱡᱮᱴᱟ ᱦᱩᱭᱩᱜ ᱠᱟᱱᱟ ᱡᱮ ᱚᱠᱟᱴᱟᱜ ᱠᱟᱱ ᱛᱟᱵᱚᱱᱟ, ᱢᱩᱞ ᱫᱚ ᱦᱩᱭᱩᱜ ᱠᱟᱱᱟ ᱱᱩᱠᱩ ᱦᱚᱲ ᱵᱷᱤᱛᱤᱨ ᱨᱮ ᱡᱮᱴᱟ ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱱᱩᱠᱩ ᱦᱚᱲ ᱵᱷᱤᱛᱤᱨ ᱨᱮᱫᱚ ᱢᱟᱱᱮ ᱫᱷᱚᱨᱚᱢ ᱧᱩᱛᱩᱢ ᱪᱷᱟᱲᱟ ᱫᱚ ᱮᱴᱟᱜ ᱡᱟᱦᱟᱱᱟᱜ ᱠᱚᱱᱯᱷᱞᱤᱠᱴ ᱫᱚ ᱵᱟᱹᱱᱩᱜᱼᱟ᱾ ᱫᱷᱚᱨᱚᱢ ᱧᱩᱛᱩᱢ ᱫᱚ ᱠᱚᱱᱯᱷᱞᱤᱠᱴ ᱵᱟᱹᱱᱩᱜᱼᱟ, ᱩᱱᱠᱩ ᱵᱷᱤᱛᱤᱨ ᱫᱚ ᱳᱭᱠᱠᱚ ᱫᱚ ᱡᱚᱛᱚ ᱡᱟᱭᱜᱟ ᱨᱮᱜᱮ ᱢᱮᱱᱟᱜᱼᱟ᱾ ᱩᱱᱤ ᱵᱟᱦᱟ ᱦᱚᱸᱭ ᱠᱚᱨᱟᱣ ᱮᱫᱟ, ᱥᱚᱦᱨᱟᱭ ᱠᱚᱨᱟᱣ ᱮᱫᱟ, ᱡᱚᱛᱚ ᱜᱮ ᱠᱚᱨᱟᱣ ᱮᱫᱟ᱾ ᱩᱱᱤ ᱟᱭᱟᱜ ᱥᱨᱤᱥᱴᱤ ᱛᱚᱛᱛᱚᱭ ᱢᱟᱱᱟᱣ ᱟᱹᱜᱩᱭᱮᱫᱟ, ᱥᱚᱝᱥᱠᱨᱤᱛᱤ ᱢᱟᱱᱟᱣ ᱟᱹᱜᱩᱭᱮᱫᱟ, ᱱᱤᱭᱟᱹ ᱡᱚᱛᱚ ᱡᱟᱭᱜᱟ ᱨᱮᱜᱮ ᱠᱚᱨᱟᱣ ᱮᱫᱟ᱾ ᱡᱟ ᱡᱟᱭᱜᱟ ᱨᱮ ᱳᱭᱠᱠᱚ ᱨᱮᱱᱟᱜ ᱵᱮᱯᱟᱨ ᱦᱩᱭᱩᱜ ᱠᱟᱱᱟ, ᱧᱩᱛᱩᱢ ᱡᱟᱭᱜᱟ ᱨᱮ ᱳᱭᱠᱠᱚ ᱵᱟᱹᱱᱩᱜ ᱛᱟᱵᱚᱱᱟ, ᱠᱤᱱᱛᱩ ᱚᱠᱚᱭ ᱠᱚ ᱵᱚᱫᱚᱞᱮᱫ ᱛᱟᱵᱚᱱ, ᱩᱱᱠᱩ ᱵᱷᱤᱛᱨᱤ ᱫᱚ ᱠᱚᱱᱯᱷᱞᱤᱠᱴ ᱛᱮᱭᱟᱨᱚᱜ ᱠᱟᱱᱟ᱾ ᱟᱨ ᱱᱤᱭᱟᱹ ᱠᱚᱱᱯᱷᱞᱤᱠᱴ ᱫᱚ ᱛᱮᱭᱟᱨ ᱠᱟᱱᱟ ᱢᱩᱞᱛᱚ ᱵᱟᱨᱦᱮ ᱫᱷᱚᱨᱚᱢ ᱨᱮᱱᱟᱜ ᱯᱨᱚᱵᱷᱟᱵᱽ ᱦᱮᱡ ᱠᱟᱱ ᱠᱟᱨᱚᱱ ᱛᱮ᱾ ᱡᱚᱠᱷᱚᱱ ᱤᱧ ᱛᱷᱚᱲᱟᱧ ᱥᱯᱚᱥᱴᱚ ᱞᱮᱱ, ᱳᱭᱠᱠᱚ ᱨᱮᱱᱟᱜ ᱠᱟᱛᱷᱟ ᱞᱟᱝ ᱨᱚᱲᱟ, ᱳᱭᱠᱠᱚ ᱨᱮᱱᱟᱜ ᱠᱟᱛᱷᱟ ᱞᱟᱝ ᱨᱚᱲᱟ, ᱟᱞᱳᱪᱚᱱᱟ ᱛᱮᱜᱮ ᱳᱭᱠᱠᱚ ᱫᱚ ᱦᱤᱡᱩᱜ ᱛᱟᱵᱚᱱᱟ᱾ ᱛᱚ ᱵᱤᱵᱷᱟᱡᱚᱱ ᱪᱤᱠᱟᱛᱮ ᱦᱩᱭ ᱠᱟᱱ ᱛᱟᱵᱚᱱᱟ, ᱱᱤᱭᱟᱹ ᱡᱤᱱᱤᱥ ᱡᱚᱛᱚ ᱦᱚᱲ ᱦᱚᱭᱛᱳ ᱵᱟᱲᱟᱭ ᱫᱚᱨᱠᱟᱨ ᱠᱟᱱ ᱛᱟᱵᱚᱱᱟ᱾ ᱡᱮ ᱥᱟᱱᱛᱟᱲ ᱟᱛᱳ ᱨᱮ ᱡᱚᱠᱷᱚᱱ ᱮᱠᱫᱚᱢ ᱮᱴᱟᱜ ᱫᱷᱚᱨᱚᱢ ᱨᱮᱱᱟᱜ ᱯᱨᱚᱵᱷᱟᱵᱽ ᱵᱟᱝ ᱦᱮᱡ ᱠᱟᱱ ᱛᱟᱦᱮᱸᱫ, ᱡᱚᱠᱷᱚᱱ ᱡᱟᱦᱮᱨ ᱛᱷᱟᱱ, ᱢᱟᱹᱡᱷᱤ ᱛᱷᱟᱱ ᱵᱚᱱ ᱢᱟᱱᱟᱣ ᱟᱹᱜᱩᱭᱮᱫ ᱠᱟᱱ ᱛᱟᱦᱮᱱᱟ, ᱮᱴᱟᱜ ᱠᱚᱫᱚ ᱟᱨ ᱚᱠᱚᱭ ᱦᱚᱸ ᱵᱟᱠᱚ ᱦᱮᱡ ᱠᱟᱱ ᱛᱟᱦᱮᱱᱟ᱾ ᱛᱚᱠᱷᱚᱱ ᱠᱤᱱᱛᱩ ᱡᱚᱛᱚ ᱢᱤᱫ ᱢᱤᱞᱮ ᱡᱷᱩᱞᱮ ᱵᱚᱱ ᱛᱟᱦᱮᱸ ᱠᱟᱱᱟ᱾ ᱡᱚᱠᱷᱚᱱ ᱜᱮ ᱚᱸᱰᱮ ᱡᱚᱠᱷᱚᱱ ᱦᱤᱱᱫᱩ ᱫᱷᱚᱨᱢᱚ ᱨᱮᱱᱟᱜ ᱯᱨᱚᱵᱷᱟᱵᱽ ᱦᱮᱡ ᱮᱱᱟ, ᱠᱤᱪᱷᱩ ᱦᱚᱲ ᱠᱤᱱᱛᱩ ᱛᱚᱠᱷᱚᱱ ᱦᱤᱱᱫᱩ ᱞᱮᱠᱟ ᱨᱤᱛᱤ ᱱᱤᱛᱤ ᱠᱚᱨᱟᱣ ᱠᱚ ᱞᱟᱜᱟᱣ ᱮᱱᱟ᱾ ᱛᱚᱠᱷᱚᱱ ᱥᱟᱵᱷᱟᱵᱤᱠ ᱵᱷᱟᱵᱮ ᱦᱚᱲᱟᱜ ᱡᱮᱜᱩᱞᱳ ᱟᱹᱨᱤᱪᱟᱹᱞᱤ ᱥᱮ ᱦᱚᱲᱟᱜ ᱡᱮᱜᱩᱞᱳ ᱩᱛᱥᱚᱵ ᱠᱚ, ᱚᱱᱟ ᱠᱚ ᱠᱷᱚᱱ ᱩᱱᱤ ᱵᱤᱵᱷᱟᱡᱚᱱ ᱛᱮ ᱯᱷᱟᱨᱟᱠᱚᱜ ᱠᱟᱱᱟ᱾ ᱮᱠᱤ ᱵᱷᱟᱵᱮ ᱡᱚᱠᱷᱚᱱ ᱟᱵᱚᱨᱮᱱ ᱠᱤᱪᱷᱩ ᱦᱚᱲ ᱠᱚ ᱤᱥᱟᱹᱭᱮᱱᱟ, ᱤᱥᱟᱹᱭᱮᱱ ᱠᱷᱟᱡ ᱠᱚ ᱩᱱᱠᱩ ᱦᱚᱸ ᱟᱠᱚᱣᱟᱜ ᱠᱤᱪᱷᱩ ᱠᱤᱪᱷᱩ ᱡᱟᱭᱜᱟ ᱨᱮᱠᱚ ᱵᱷᱮᱜᱟᱨ ᱮᱱᱟ, ᱯᱚᱨᱚᱵᱽ ᱨᱮ ᱵᱷᱮᱜᱟᱨ ᱮᱱᱟ, ᱟᱭᱟᱜ ᱟᱹᱨᱤᱪᱟᱹᱞᱤ ᱨᱮ ᱟᱭᱢᱟ ᱡᱟᱭᱜᱟ ᱨᱮᱜᱮ ᱰᱚᱵᱚᱜ ᱡᱚᱦᱟᱨ ᱨᱮ ᱵᱷᱮᱜᱟᱨ ᱮᱱᱟ, ᱟᱭᱟᱜ ᱚᱲᱟᱜ ᱰᱤᱡᱟᱭᱤᱱ ᱨᱮ ᱵᱷᱮᱜᱟᱨ ᱮᱱᱟ, ᱟᱭᱟᱜ ᱫᱨᱤᱥᱴᱤ ᱵᱷᱚᱝᱜᱤ, ᱮᱠ ᱠᱚᱛᱷᱟᱭ ᱟᱭᱟᱜ ᱢᱚᱱᱚᱥᱛᱟᱛᱛᱤᱠ ᱢᱤᱫᱴᱮᱡ ᱛᱮᱭᱟᱨ ᱮᱱᱟ ᱠᱤᱱᱛᱩ᱾ ᱛᱟᱨᱯᱚᱨᱮ ᱚᱠᱚᱭ ᱢᱩᱥᱞᱟᱹᱭᱟ, ᱮᱠᱷᱚᱱ ᱚᱠᱚᱭ ᱠᱚ ᱢᱩᱥᱞᱟᱹᱜ ᱠᱟᱱ ᱛᱟᱵᱚᱱ, ᱩᱱᱠᱩ ᱢᱟ ᱡᱚᱛᱚ ᱡᱷᱟᱲᱮ ᱡᱷᱩᱲᱮ ᱡᱚᱛᱚ ᱠᱚ ᱵᱟᱹᱜᱤ ᱪᱟᱵᱟᱜ ᱠᱟᱱ, ᱪᱮᱫ ᱦᱚᱸ ᱵᱟᱝ ᱛᱟᱦᱮᱱ ᱠᱟᱱ᱾ ᱩᱱᱠᱩᱣᱟᱜ ᱫᱚ ᱮᱠᱫᱚᱢ ᱥᱯᱚᱥᱴᱚᱜ ᱠᱟᱱᱟ᱾ ᱡᱟᱨ ᱡᱚᱱᱱᱚ ᱚᱠᱚᱭ ᱠᱚ ᱢᱩᱥᱞᱟᱹᱜ ᱠᱟᱱ ᱠᱷᱟᱡ ᱟᱹᱰᱤ ᱥᱯᱚᱥᱴᱚ ᱛᱮ ᱡᱟᱦᱟᱸᱭ ᱜᱮᱠᱚ ᱨᱚᱲᱮᱫ ᱛᱟᱵᱚᱱᱟ, ᱚᱠᱚᱭ ᱤᱥᱟᱹᱭ ᱠᱟᱱ ᱥᱮ ᱚᱠᱚᱭ ᱵᱟᱭ ᱤᱥᱟᱹᱭ ᱠᱟᱱ, ᱚᱠᱚᱭ ᱦᱤᱱᱫᱩ ᱫᱷᱚᱨᱢᱚᱭ ᱢᱟᱱᱮ ᱠᱟᱱ, ᱩᱱᱤ ᱦᱚᱸᱭ ᱢᱮᱱᱫᱟ ᱚᱠᱚᱭ ᱢᱩᱥᱞᱟᱹᱭᱮᱱ ᱫᱚ ᱩᱱᱤ ᱫᱚ ᱡᱟᱹᱛ ᱫᱚᱭ ᱪᱟᱵᱟ ᱠᱮᱫᱟ, ᱡᱟᱹᱛ ᱮ ᱟᱹᱠᱷᱨᱤᱧ ᱠᱮᱫᱟ᱾ ᱠᱤᱱᱛᱩ ᱚᱠᱚᱭ ᱵᱟᱠᱚ, ᱚᱠᱚᱭ ᱟᱵᱚᱣᱟᱜ ᱟᱹᱨᱤᱪᱟᱹᱞᱤ ᱡᱚᱛᱚ ᱠᱚ ᱵᱟᱹᱜᱤᱭᱮᱫ ᱠᱟᱱ, ᱠᱤᱪᱷᱩ ᱧᱮᱞ ᱡᱚᱝᱚᱜ ᱞᱮᱠᱟ ᱦᱚᱭᱛᱳ ᱠᱚ ᱥᱟᱵ ᱫᱚᱦᱚᱭᱮᱫᱟ, ᱩᱱᱠᱩ ᱦᱚᱸ ᱠᱤᱱᱛᱩ ᱟᱞᱴᱤᱢᱮᱴᱞᱤ ᱡᱟᱹᱛ ᱫᱚᱠᱚ ᱵᱟᱹᱲᱤᱡ ᱮᱫᱟ, ᱥᱮ ᱵᱤᱵᱷᱟᱡᱚᱱ ᱫᱚ ᱚᱱᱟ ᱡᱟᱭᱜᱟ ᱨᱮ ᱛᱮᱭᱟᱨ ᱠᱟᱱᱟ᱾ ᱛᱚ ᱱᱤᱭᱟᱹ ᱡᱟᱭᱜᱟ ᱨᱮ ᱩᱱᱠᱩ ᱨᱮᱱᱟᱜ ᱡᱮᱴᱟ ᱤᱧ ᱫᱚ ᱚᱠᱟᱴᱟᱜ ᱵᱟᱨ ᱵᱟᱨᱤᱧ ᱢᱮᱱᱫᱟ ᱥᱩᱵᱷᱟᱥ, ᱤᱧ ᱫᱚ ᱚᱠᱟᱴᱟᱜ ᱵᱟᱨ ᱵᱟᱨᱤᱧ ᱢᱮᱱᱫᱟ, ᱚᱱᱟ ᱫᱚ ᱦᱩᱭᱩᱜ ᱠᱟᱱᱟ, ᱱᱚᱣᱟ ᱫᱚ ᱟᱢ ᱫᱚ ᱩᱭᱫᱟᱣᱩᱴ ᱦᱩᱭᱩᱜ ᱠᱟᱱᱟ ᱰᱚᱠᱩᱢᱮᱱᱴᱥ᱾ ᱟᱪᱪᱷᱟ, ᱤᱧ ᱪᱟᱵᱟ ᱠᱟᱜ ᱞᱮᱜᱮ᱾ ᱟᱞᱟᱝ ᱡᱚᱠᱷᱚᱱ ᱚᱠᱟᱴᱟᱜ ᱞᱟᱝ ᱜᱟᱞᱢᱟᱨᱟᱣ ᱫᱟ, ᱤᱧ ᱫᱩᱧ ᱢᱮᱱᱫᱟ ᱪᱮᱫᱟᱜ ᱱᱚᱣᱟ ᱠᱟᱛᱷᱟ ᱫᱚ, ᱟᱢ ᱫᱚ ᱩᱭᱫᱟᱣᱩᱴ ᱰᱚᱠᱩᱢᱮᱱᱴᱥ ᱮᱵᱚᱝ ᱚᱵᱡᱟᱨᱵᱷᱮᱥᱚᱱ ᱛᱮᱢ ᱢᱮᱱᱫᱟ ᱱᱚᱣᱟ ᱠᱟᱛᱷᱟ ᱫᱚ᱾ ᱟᱪᱪᱷᱟ, ᱤᱧ ᱫᱚ ᱪᱮᱫᱟᱜ ᱱᱚᱣᱟ ᱠᱟᱛᱷᱟ ᱫᱚ ᱱᱚᱣᱟ ᱡᱟᱭᱜᱟ ᱨᱮᱧ ᱢᱮᱱᱫᱟ, ᱱᱚᱣᱟᱴᱟᱜ ᱵᱚᱞᱮᱧ ᱥᱟᱯᱷᱟ ᱞᱟᱹᱜᱤᱫ ᱛᱷᱚᱲᱟ ᱜᱟᱱ᱾ ᱟᱪᱪᱷᱟ᱾ ᱟᱢ ᱚᱠᱟᱴᱟᱜ ᱵᱟᱨ ᱵᱟᱨᱮᱢ ᱢᱮᱱᱫᱟ, ᱚᱱᱟ ᱫᱚ ᱦᱩᱭᱩᱜ ᱠᱟᱱᱟ ᱟᱢ ᱫᱚᱢ ᱥᱮᱸᱫᱽᱨᱟᱭᱮᱫᱟ ᱡᱟᱹᱛᱤ ᱟᱨ ᱥᱚᱝᱥᱠᱨᱤᱛᱤ᱾ ᱤᱧ ᱫᱚ ᱵᱟᱨ ᱵᱟᱨᱤᱧ ᱢᱮᱱ ᱦᱚᱪᱚᱭᱮᱫᱟ, ᱡᱟᱹᱛᱤ ᱢᱤᱫ ᱡᱤᱱᱤᱥ ᱠᱟᱱᱟ, ᱟᱵᱚᱣᱟᱜ ᱥᱚᱝᱥᱠᱨᱤᱛᱤ ᱫᱚ ᱢᱤᱫ ᱡᱤᱱᱤᱥ ᱠᱟᱱᱟ᱾ ᱱᱤᱛᱚᱜ ᱢᱤᱫᱴᱮᱱ, ᱤᱧ ᱯᱨᱚᱵᱷᱟᱛ ᱴᱩᱰᱩ ᱫᱚ ᱡᱚᱠᱷᱚᱱ ᱱᱚᱣᱟ ᱵᱟᱝᱞᱟᱫᱮᱥ ᱨᱮᱭᱟᱜ ᱤᱛᱤᱦᱟᱥ ᱨᱮ ᱯᱨᱚᱛᱷᱚᱢ ᱥᱩᱯᱨᱤᱢ ᱠᱳᱨᱴ ᱨᱮᱱ ᱟᱭᱤᱱᱡᱤᱵᱤᱧ ᱦᱩᱭᱱᱟ, ᱤᱧ ᱫᱚ ᱠᱤᱱᱛᱩ ᱚᱸᱰᱮ ᱫᱚ ᱫᱷᱚᱨᱚᱢ ᱦᱚᱸ ᱵᱟᱠᱚ ᱩᱞᱞᱮᱠᱷ ᱞᱮᱫ ᱛᱤᱧᱟ᱾ ᱤᱧᱟᱹᱜ ᱫᱚ ᱪᱮᱫ ᱠᱚ ᱩᱞᱞᱮᱠᱷ ᱠᱮᱫᱟ ᱡᱮ ᱵᱟᱝᱞᱟᱫᱮᱥ ᱨᱮ ᱢᱟᱱᱮ ᱥᱟᱶᱛᱟᱞ ᱡᱚᱱᱚᱜᱳᱥᱴᱤ ᱯᱨᱚᱛᱷᱚᱢ ᱥᱩᱯᱨᱤᱢ ᱠᱳᱨᱴ ᱨᱮᱱ ᱟᱭᱤᱱᱡᱤᱵᱤ᱾ ᱱᱤᱭᱟᱹ ᱩᱫᱟᱦᱚᱨᱚᱱ ᱮᱢ ᱮᱢ ᱠᱟᱫᱟ, ᱱᱤᱭᱟᱹ ᱩᱫᱟᱦᱚᱨᱚᱱ ᱵᱮᱥ ᱠᱚᱭᱮᱠᱴᱤᱢ ᱮᱢ ᱠᱮᱫᱟ᱾ ᱛᱚ ᱱᱤᱭᱟᱹ ᱡᱟᱭᱜᱟ ᱨᱮ ᱟᱢᱟᱜ ᱠᱟᱛᱷᱟ ᱛᱮᱜᱤᱧ ᱦᱮᱡ ᱮᱱᱟ ᱤᱧ ᱢᱟ, ᱡᱮ ᱡᱟᱹᱛᱤ ᱫᱚ ᱠᱷᱟᱹᱞᱤ ᱡᱟᱱᱟᱢ ᱥᱩᱢᱩᱝ ᱛᱮᱫᱚ ᱡᱟᱹᱛᱤ ᱫᱚ ᱵᱟᱝ ᱠᱟᱱᱟ ᱵᱚᱱ ᱛᱚ᱾ ᱡᱟᱹᱛᱤ ᱨᱮᱱᱟᱜ ᱵᱮᱠᱠᱷᱟ ᱠᱚᱨᱛᱮ ᱜᱮ ᱟᱢᱜᱮᱢ ᱞᱟᱹᱭ ᱠᱮᱫ ᱛᱟᱵᱚᱱᱟ, ᱤᱛᱤᱦᱟᱥ ᱨᱮᱱᱟᱜ ᱠᱟᱛᱷᱟᱢ ᱞᱟᱹᱭ ᱠᱮᱫᱟ, ᱡᱚᱱᱚᱢ ᱨᱮᱱᱟᱜ ᱠᱟᱛᱷᱟᱢ ᱞᱟᱹᱭ ᱠᱮᱫᱟ, ᱥᱚᱝᱥᱠᱨᱤᱛᱤ ᱨᱮᱱᱟᱜ, ᱵᱷᱟᱥᱟ ᱨᱮᱱᱟᱜ ᱠᱟᱛᱷᱟᱢ ᱞᱟᱹᱭ ᱠᱮᱫᱟ᱾ ᱮᱠᱷᱚᱱ ᱢᱤᱫᱴᱮᱡ ᱚᱝᱥᱚ ᱵᱟᱹᱜᱤ ᱠᱟᱛᱮ ᱠᱷᱟᱹᱞᱤ ᱢᱤᱫᱴᱮᱡ ᱚᱝᱥᱚ ᱛᱮ ᱢᱤᱫ ᱦᱚᱲ ᱡᱟᱹᱛᱤ ᱦᱩᱭᱩᱜᱼᱟ? ᱥᱮ ᱱᱤᱭᱟᱹ ᱠᱚ ᱡᱚᱛᱚ ᱢᱤᱞᱮ ᱜᱮ ᱢᱤᱫ ᱦᱚᱲ ᱫᱚ ᱡᱟᱹᱛᱤ ᱫᱚᱵᱚᱱ ᱢᱟᱱᱟᱣᱮᱭᱟ?